ᱟᱯᱮ ᱫᱚ ᱪᱮᱞᱮᱧᱡᱽ ᱤᱫᱤ ᱠᱟᱛᱮ ᱰᱮᱱᱥ ᱯᱮ, ᱡᱮ ᱠᱤᱱᱛᱩ ᱟᱞᱮ 1 ᱱᱚᱢᱵᱚᱨ ᱨᱮ ᱰᱮᱱᱥ ᱨᱮᱞᱮ ᱛᱟᱦᱮᱱ ᱢᱟ, ᱚᱱᱟ ᱪᱮᱥᱴᱟᱭ ᱯᱮ ᱥᱚᱵᱩ ᱵᱮᱲᱮ᱾ ᱟᱨ ᱡᱩᱫᱤ ᱢᱮᱱᱟ, ᱦᱳ, ᱟᱞᱮ ᱞᱮ ᱪᱮᱫ ᱠᱮᱜᱼᱟ, ᱚᱱᱟ ᱡᱤᱱᱤᱥ ᱫᱚ ᱵᱟᱝ, ᱠᱤᱱᱛᱩ 1 ᱱᱚᱢᱵᱚᱨᱚᱜ ᱟᱵᱚ, ᱚᱱᱟ ᱡᱤᱱᱤᱥ ᱥᱚᱵᱩ ᱵᱮᱲᱮ ᱚᱱᱟ ᱞᱚᱠష్ᱭᱚ ᱫᱚᱦᱚᱭ ᱢᱮ, ᱮᱸᱰᱮ ᱮᱱᱟ ᱜᱮ ᱡᱚᱥ ᱫᱚ ᱵᱮᱥ ᱤᱭᱟᱹ ᱨᱮᱫᱚ ᱠᱚ ᱦᱤᱡᱩᱜᱼᱟ᱾ ᱟᱨ ᱡᱩᱫᱤ ᱢᱮᱱᱟ, ᱦᱳ, ᱟᱞᱮ ᱢᱟᱞᱮ ᱰᱮᱱᱥᱮᱫ ᱜᱮᱭᱟ, ᱚᱱᱟ ᱡᱤᱱᱤᱥ ᱫᱚ ᱟᱞᱚ ᱦᱩᱭᱩᱜᱼᱟ᱾ ᱠᱤᱱᱛᱩ ᱡᱷᱚᱛᱚ ᱠᱷᱚᱱ ᱟᱵᱚ ᱱᱤᱛᱚᱜ 1 ᱱᱚᱢᱵᱚᱨ ᱪᱮᱫ ᱞᱮᱠᱟᱛᱮ ᱵᱚᱱ, ᱚᱱᱟ ᱵᱚᱱ ᱪᱮᱥᱴᱟᱭᱟ᱾ ᱱᱟᱣᱟ ᱚᱱᱩᱥᱴᱷᱟᱱ ᱠᱟᱱᱟ, ᱛᱚ ᱱᱟᱣᱟ ᱚᱱᱩᱥᱴᱷᱟᱱ ᱪᱮᱫ ᱞᱮᱠᱟ ᱛᱮᱵᱚ ᱨᱟᱠᱟᱵᱮᱜᱼᱟ, ᱚᱱᱟ ᱫᱚ ᱟᱯᱮ ᱪᱮᱛᱟᱱ ᱨᱮ ᱰᱤᱯᱮᱱᱰᱟᱭ᱾ ᱟᱨ ᱟᱯᱮ ᱡᱩᱫᱤ ᱟᱯᱮ ᱯᱮ ᱵᱟᱯᱮ ᱪᱮᱥᱴᱟᱭ ᱠᱷᱟᱱ ᱫᱚ ᱥᱟᱨ ᱛᱮᱠᱚ ᱫᱚ ᱪᱮᱫ ᱠᱚ ᱮᱢᱟ? ᱥᱟᱨ ᱛᱮᱠᱚ ᱫᱚ ᱜᱚᱲᱚ ᱥᱚᱯᱚᱦᱚᱫ ᱠᱚ ᱮᱢᱟ ᱯᱮ ᱠᱟᱱᱟ, ᱪᱚᱞᱚ ᱟᱞᱮ ᱯᱟᱹᱪᱷᱞᱟᱹ ᱨᱮ ᱢᱮᱱᱟᱜ ᱞᱮᱭᱟ᱾ ᱢᱟᱱᱮ ᱰᱮᱱᱥ ᱠᱳᱨᱤᱭᱳᱜᱨᱟᱯᱷᱟᱨ ᱡᱚᱭᱚᱱᱛᱚ ᱥᱟᱨ ᱢᱮᱱ ᱞᱮᱠᱷᱟᱱ ᱫᱚ ᱱᱟᱜ ᱯᱟᱞᱮ ᱩᱱᱟᱹ ᱚᱫᱷᱤᱠᱮ, ᱢᱟᱱᱮ ᱡᱟᱦᱟᱸᱭ ᱱᱚᱜᱼᱚ ᱱᱟ, ᱢᱟᱱᱮ ᱠᱟᱞᱟᱠᱟᱨ ᱞᱟᱭᱤᱱ ᱨᱮ ᱡᱟᱦᱟᱸᱭ ᱠᱚ ᱢᱤᱫ ᱵᱟᱨ ᱠᱚ ᱱᱚᱣᱟ ᱠᱚ ᱧᱮᱞ ᱵᱟᱲᱟᱭᱟᱠᱚ, ᱛᱩᱱᱠᱷᱤ ᱵᱟᱲᱟᱭᱟᱠᱚ, ᱩᱱᱠᱩ ᱫᱚ ᱱᱤᱥᱪᱤᱛ ᱵᱷᱟᱵᱽ ᱨᱮ ᱱᱩᱠᱤᱱ ᱫᱚ ᱱᱟᱜ ᱠᱚ ᱫᱤᱥᱟᱹ ᱟᱠᱟᱫ ᱠᱤᱱᱟ, ᱴᱷᱤᱠᱟᱹ ᱟᱠᱟᱫ ᱠᱤᱱ ᱜᱮᱭᱟ ᱠᱚ᱾ ᱛᱚ ᱛᱮᱦᱮᱧ ᱱᱩᱠᱤᱱ ᱫᱚ ᱱᱟᱜ ᱢᱤᱫ ᱫᱷᱟᱣ ᱨᱮ ᱮᱴ ᱮ ᱴᱟᱭᱤᱢ ᱱᱚᱰᱮ ᱩᱛᱟᱹᱨ ᱫᱚ ᱵᱟᱹᱠᱤᱱ ᱥᱮᱴᱮᱨ ᱟᱠᱟᱱᱟ᱾ ᱱᱚᱜᱼᱚ ᱱᱚᱣᱟ ᱡᱟᱭᱜᱟ ᱨᱮ ᱟᱹᱠᱤᱱ ᱡᱟᱦᱟᱸ ᱡᱮ ᱱᱚᱜᱼᱚᱭ ᱛᱮᱦᱮᱧ ᱟᱞᱵᱚᱢ ᱨᱮ ᱩᱱᱟᱹᱜ ᱢᱟᱨᱟᱝ ᱠᱳᱨᱤᱭᱳᱜᱨᱟᱯᱷᱟᱨ ᱠᱟᱱᱟ ᱠᱤᱱ, ᱢᱟᱱᱮ ᱥᱟᱱᱛᱟᱲ ᱡᱚᱜᱚᱛ ᱨᱮ ᱱᱚᱢᱵᱚᱨ 1 ᱵᱟᱵᱟᱨ ᱫᱷᱟᱣ ᱤᱭᱟᱹ ᱠᱤᱱ ᱧᱟᱢ ᱠᱮᱜᱼᱟ ᱠᱤᱱ, ᱮᱣᱟᱨᱰ ᱠᱤᱱ ᱧᱟᱢ ᱠᱮᱜᱼᱟ ᱠᱤᱱ᱾ ᱟᱫᱚ ᱱᱤᱱᱟᱹᱜ ᱟᱹᱞᱤᱧ ᱞᱤᱧ ᱞᱟᱹᱭᱟ ᱡᱮ ᱛᱮᱦᱮᱧ ᱡᱟᱛᱨᱟ ᱡᱟᱦᱟᱸ ᱜᱮ ᱵᱚᱱ ᱚᱰᱚᱠᱚᱜ ᱠᱟᱱ ᱛᱟᱵᱚᱱᱟ, ᱡᱟᱛᱨᱟ ᱯᱟᱨᱴᱤ ᱠᱚ ᱡᱟᱦᱟᱸᱭ ᱢᱟᱹᱞᱤᱠ ᱠᱚᱠᱚ ᱵᱮᱨᱮᱫᱮᱫ ᱛᱟᱵᱚᱱᱟ, ᱟᱨ ᱩᱫ ᱟᱲᱟᱜ ᱞᱮᱠᱟ ᱡᱤᱱᱛᱤ ᱚᱰᱚᱠᱚᱜ ᱠᱟᱱᱟ ᱠᱚ ᱟᱨ ᱢᱩᱪᱟᱹᱫᱚᱜ ᱠᱟᱱᱟ᱾ ᱠᱤᱱᱛᱩ ᱛᱮᱦᱮᱧ ᱫᱷᱟᱹᱵᱤᱡ ᱢᱟᱱᱮ ᱱᱩᱱᱟᱹᱝ ᱮᱴᱠᱮᱴᱚᱬᱮ ᱦᱤᱡᱩᱜ ᱠᱟᱱᱟ, ᱠᱤᱪᱷᱩ ᱫᱤᱱ ᱞᱟᱹᱜᱤᱫ ᱠᱚ ᱨᱟᱠᱟᱵ ᱠᱟᱱᱟ, ᱛᱟᱨᱯᱚᱨᱮ ᱡᱟᱦᱟᱱᱟᱜ ᱛᱟᱱᱟᱜ ᱞᱮᱠᱟ ᱚᱱᱮ ᱵᱩᱱᱩᱢ ᱠᱷᱚᱱ ᱵᱷᱩᱠᱩ ᱚᱰᱚᱠᱮᱱ ᱢᱩᱡ ᱠᱚ ᱚᱰᱚᱠᱮᱱ ᱞᱮᱠᱟ, ᱟᱨ ᱠᱤᱪᱷᱩ ᱫᱤᱱ ᱠᱚ ᱰᱮᱸᱰᱮᱜ ᱠᱟᱱ ᱛᱮᱠᱚ ᱵᱩᱰᱟᱹᱣ ᱧᱩᱨᱩᱜ ᱠᱟᱱᱟ᱾ ᱦᱤᱡᱩᱜ ᱠᱟᱱᱟ, ᱠᱚᱢᱤᱴᱢᱮᱱᱴ ᱴᱷᱤᱠ ᱵᱟᱝ ᱛᱟᱦᱮᱱ ᱠᱟᱱᱟ, ᱡᱟᱦᱟᱸ ᱯᱚᱲᱟ ᱨᱮ ᱡᱚᱛᱚ ᱦᱚᱲ ᱴᱷᱮᱱ ᱠᱤᱪᱷᱩ ᱠᱤᱪᱷᱩ ᱛᱨᱩᱴᱤ ᱛᱟᱦᱮᱱ ᱠᱟᱱ ᱜᱮᱭᱟ᱾ ᱛᱚ ᱚᱱᱟ ᱠᱚ ᱥᱩᱫᱷᱟᱹᱨ ᱞᱟᱹᱜᱤᱫ ᱡᱚᱛᱚ ᱦᱚᱲ ᱴᱷᱮᱱ ᱞᱤᱧ ᱱᱮᱦᱚᱨᱟ ᱡᱮ ᱟᱨᱴᱤᱥᱴ ᱠᱚᱦᱚᱸ, ᱢᱮᱱᱮᱡᱟᱨ ᱠᱚ ᱟᱨ ᱢᱟᱹᱞᱤᱠ ᱠᱚᱫᱚ, ᱢᱟᱹᱞᱤᱠ ᱠᱚ ᱵᱟᱧᱪᱟᱣ ᱠᱚ ᱛᱟᱵᱚᱱ ᱯᱮ᱾ ᱟᱨ ᱢᱟᱹᱞᱤᱠ ᱡᱩᱫᱤ ᱵᱟᱠᱚ ᱵᱟᱧᱪᱟᱜᱼᱟ, ᱮᱱᱠᱷᱟᱱ ᱫᱚ ᱡᱟᱛᱨᱟ ᱯᱟᱨᱴᱤ ᱵᱟᱝ ᱛᱟᱦᱮᱱᱟ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ SK creation new ᱫᱷᱟᱢᱟᱠᱟ ᱱᱟᱦᱟᱜ ᱚᱯᱮᱨᱟ ᱠᱮᱢᱯ ᱨᱮ᱾ ᱛᱚ ᱡᱚᱭᱚᱱᱛᱚ ᱥᱟᱨ ᱛᱤᱠᱤᱱ ᱱᱟᱦᱟᱜ ᱠᱤᱱ ᱥᱮᱴᱮᱨ ᱩᱛᱟᱹᱨ ᱟᱠᱟᱱ ᱛᱟᱵᱚᱱᱟ ᱱᱟᱦᱟᱜ᱾ ᱛᱚ ᱩᱱᱠᱤᱱ ᱜᱮ ᱱᱟᱦᱟᱜ ᱪᱮᱫ ᱞᱮᱠᱟ ᱵᱚᱱ ᱥᱟᱹᱜᱩᱱ ᱫᱟᱨᱟᱢᱮᱫ ᱠᱤᱱᱟ, ᱚᱱᱟ ᱵᱷᱤᱰᱤᱭᱳ ᱠᱚᱧ ᱫᱮᱠᱷᱟᱣ ᱟᱯᱮᱭᱟ᱾ ᱟᱨ ᱚᱱᱟ ᱥᱟᱶᱛᱮ ᱵᱟᱵᱟ ᱢᱩᱱᱤ ᱨᱩᱥᱤ ᱚᱯᱮᱨᱟ ᱨᱮᱱ ᱢᱮᱱᱮᱡᱚᱨ ᱱᱟᱦᱟᱜ, ᱢᱮᱱᱮᱡᱚᱨ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱩᱱᱠᱤᱱ ᱪᱮᱫ ᱞᱮᱠᱟ ᱵᱚᱱ ᱥᱟᱹᱜᱩᱱ ᱫᱟᱨᱟᱢᱮᱫ ᱠᱤᱱᱟ ᱱᱟᱦᱟᱜ, ᱛᱚ ᱱᱚᱣᱟ ᱵᱷᱤᱰᱤᱭᱳ ᱨᱮ ᱱᱟᱦᱟᱜ ᱤᱧ ᱧᱮᱞ ᱦᱚᱪᱚ ᱯᱮᱭᱟ᱾ ᱠᱟᱨᱚᱱ ᱡᱟᱦᱟᱸ ᱵᱷᱤᱰᱤᱭᱳ ᱱᱟᱦᱟᱜ ᱤᱧ ᱫᱮᱠᱷᱟᱣ ᱯᱮᱭᱟ, ᱚᱱᱟ ᱵᱷᱤᱰᱤᱭᱳ ᱨᱮᱫᱚ ᱱᱟᱦᱟᱜ ᱤᱧ ᱫᱚ ᱱᱟᱦᱟᱜ ᱡᱟᱹᱥᱛᱤ ᱫᱚ ᱵᱟᱹᱧ ᱞᱟᱹᱭᱟ, ᱠᱟᱨᱚᱱ ᱫᱮᱵᱮᱱ ᱥᱟᱨ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱞᱟᱹᱭ ᱥᱚᱢᱚᱭ ᱱᱟᱦᱟᱜ ᱡᱩᱫᱤ ᱟᱹᱞᱤᱧ ᱞᱤᱧ ᱞᱟᱹᱭᱟ, ᱛᱟᱦᱚᱞᱮ ᱵᱚᱠᱚᱲ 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 ᱟᱡᱟᱜ ᱠᱟᱛᱷᱟ ᱤᱧᱟᱹᱜ ᱠᱟᱛᱷᱟ ᱛᱟᱹᱠᱤᱡ ᱛᱟᱯᱟᱠᱤᱡ ᱠᱟᱛᱮ ᱠᱳᱱᱳ ᱴᱷᱤᱠ ᱵᱟᱝ ᱵᱩᱡᱷᱟᱹᱜᱼᱟ᱾ ᱚᱱᱟ ᱠᱷᱟᱹᱛᱤᱨ ᱜᱮ ᱱᱟᱦᱟᱜ ᱟᱹᱠᱤᱱ ᱠᱤᱱ ᱞᱟᱹᱭᱮᱫ ᱠᱷᱟᱹᱛᱤᱨ ᱱᱟᱦᱟᱜ ᱠᱮᱵᱚᱞ ᱤᱧ ᱫᱚ ᱚᱱᱟ ᱵᱷᱤᱰᱤᱭᱳ ᱜᱤᱧ ᱧᱮᱞ ᱦᱚᱪᱚ ᱯᱮᱭᱟ᱾ ᱛᱚ ᱟᱹᱠᱤᱱ ᱦᱚᱸ ᱡᱟᱦᱟᱸ ᱠᱤᱱ ᱞᱟᱹᱭᱮᱫᱼᱟ ᱱᱟᱦᱟᱜ, ᱚᱱᱟ ᱯᱩᱨᱟᱹ ᱯᱟᱨᱯᱷᱮᱠᱴ ᱠᱟᱛᱷᱟ ᱜᱮ ᱦᱟᱸᱜ ᱠᱤᱱ ᱞᱟᱹᱭᱮᱫ ᱛᱟᱵᱚᱱᱟ᱾ ᱛᱚᱵᱮ ᱴᱷᱤᱠ ᱜᱮᱭᱟ, ᱡᱟᱹᱥᱛᱤ ᱵᱟᱝ ᱰᱮᱨᱤ ᱠᱟᱛᱮ ᱚᱱᱟ ᱵᱷᱤᱰᱤᱭᱳ ᱜᱮᱵᱚᱱ ᱥᱴᱟᱨᱴ ᱧᱚᱜ ᱠᱟᱜ ᱞᱮᱜᱮ, ᱚᱠᱟ ᱞᱮᱠᱟ ᱵᱚᱱ ᱥᱟᱹᱜᱩᱱ ᱫᱟᱨᱟᱢ ᱠᱮᱫ ᱠᱚᱣᱟ᱾ ᱟᱪᱪᱷᱟ, ᱚᱱᱟ ᱥᱟᱶᱛᱮ ᱟᱵᱚ ᱢᱮᱱᱮᱡᱟᱨ ᱥᱟᱨ ᱛᱟᱹᱠᱤᱱ, ᱪᱚᱨᱚᱱ ᱥᱟᱨ ᱛᱟᱹᱠᱤᱱ ᱦᱟᱸᱜ ᱠᱤᱱ ᱫᱩᱲᱩᱵ ᱟᱠᱟᱱᱟ᱾ ᱜᱚᱢᱠᱮ ᱡᱚᱦᱟᱨ ᱜᱮ, ᱟᱹᱰᱤ ᱥᱟᱺᱜᱤᱧ᱾ ᱟᱨ ᱤᱧ ᱫᱚ ᱞᱚᱜᱚᱱ ᱧᱚᱜ ᱵᱩᱰᱷᱤ ᱠᱚ ᱢᱮ, ᱦᱚᱸ᱾ ᱟᱫᱚ ᱱᱟᱦᱟᱜ, ᱦᱚᱸ, ᱦᱚᱸ᱾ ᱟᱫᱚ ᱱᱟᱦᱟᱜ ᱯᱮᱨᱮᱡ ᱞᱚᱴᱟ ᱫᱟᱜ ᱛᱮ ᱱᱟᱦᱟᱜ ᱵᱚᱱ ᱥᱟᱹᱜᱩᱱ ᱫᱟᱨᱟᱢ ᱠᱮᱫ ᱠᱤᱱᱟ ᱡᱚᱭᱚᱱᱛᱚ ᱥᱟᱨ ᱛᱟᱹᱠᱤᱱ᱾ ᱟᱨ ᱯᱟᱦᱴᱟ ᱠᱤᱱ ᱥᱮᱴᱮᱨ ᱠᱟᱱᱟ᱾ ᱟᱫᱚ ᱵᱩᱜᱤ ᱵᱟᱹᱲᱤᱡ ᱠᱟᱛᱷᱟ ᱱᱟᱦᱟᱜ ᱱᱤᱛᱚᱜ ᱫᱚᱵᱚ ᱨᱚᱯᱚᱲᱟ᱾ ᱟᱫᱚ ᱚᱠᱟ ᱞᱮᱠᱟ ᱠᱤᱱ ᱥᱮᱴᱮᱨ ᱮᱱᱟ, ᱟᱹᱰᱤ ᱴᱟᱴᱠᱟ ᱜᱮᱠᱤᱱ ᱥᱮᱴᱮᱨ ᱮᱱ ᱫᱚ, ᱟᱹᱰᱤ ᱢᱟᱨᱟᱝ ᱦᱚᱲ᱾ ᱡᱚᱭᱚᱱᱛᱚ ᱥᱟᱨ, ᱡᱚᱦᱟᱨ ᱜᱮ᱾ ᱱᱤᱛ ᱜᱮᱢ ᱧᱮᱞᱮᱫ ᱠᱟᱱ ᱛᱟᱞᱟᱝ᱾ ᱱᱚᱜᱼᱚ ᱱᱚᱝᱠᱟ ᱠᱟᱱᱟᱞᱮ, ᱦᱮᱸ ᱥᱮ? ᱠᱮᱢᱯ ᱨᱮᱭᱟᱜ ᱯᱚᱨᱤᱵᱮᱥ, ᱟᱵᱚ ᱠᱮᱢᱯ ᱨᱮᱭᱟᱜ ᱯᱚᱨᱤᱵᱮᱥ ᱚᱠᱟ ᱞᱮᱠᱟ? ᱟᱫᱚ ᱫᱟᱜ ᱡᱟᱹᱯᱩᱫ ᱜᱮ ᱱᱚᱜᱼᱚ ᱱᱚᱝᱠᱟᱱᱟᱜ ᱯᱟᱜᱚᱞ ᱟᱠᱟᱫ ᱵᱚᱱᱟ, ᱟᱹᱰᱤ ᱵᱚᱲᱚ ᱫᱟᱜ᱾ ᱦᱮᱸ ᱥᱮ? ᱡᱮᱨᱮᱠ ᱡᱮᱨᱮᱠ ᱫᱟᱜ᱾ ᱟᱫᱚ ᱡᱮᱦᱮᱛᱩ ᱵᱟᱨᱤᱯᱟᱫᱟ ᱨᱮ ᱠᱟᱹᱢᱤ ᱛᱟᱦᱮᱸ ᱠᱟᱱᱟ, ᱦᱚᱞᱟ ᱪᱟᱵᱟ ᱠᱟᱛᱮ ᱚᱲᱟᱜ ᱨᱩᱣᱟᱹᱲ ᱮᱱᱟ᱾ ᱟᱨ ᱦᱟᱥᱟ ᱛᱮᱠᱚ ᱦᱚᱞᱟ ᱯᱷᱳᱱ ᱞᱮᱫ ᱛᱟᱦᱮᱸᱫ, ᱟᱫᱚ ᱚᱱᱟ ᱥᱟᱶ ᱟᱹᱰᱤ ᱫᱤᱱ ᱵᱟᱵᱚᱱ ᱧᱟᱯᱟᱢ ᱵᱟᱲᱟ ᱟᱠᱟᱱᱟ᱾ ᱛᱤᱥ ᱠᱚᱛᱮ ᱵᱚᱱ ᱧᱟᱯᱟᱢᱟ ᱥᱮ? ᱟᱫᱚ ᱡᱮᱦᱮᱛᱩ ᱯᱷᱨᱤ ᱞᱤᱧ ᱛᱟᱦᱮᱸ ᱠᱟᱱᱟ, ᱛᱚᱵᱮ ᱠᱟᱹᱢᱤ ᱪᱟᱵᱟ ᱠᱟᱛᱮ ᱟᱫᱚ ᱦᱟᱸᱜ ᱫᱟᱬᱟ ᱵᱟᱲᱟ ᱦᱩᱭ ᱞᱮᱜᱮ᱾ ᱡᱚᱛᱚ ᱥᱟᱶ ᱧᱟᱯᱟᱢ ᱦᱩᱭᱩᱜᱼᱟ᱾ ᱟᱨ ᱟᱵᱚ ᱱᱚᱰᱮ ᱥᱴᱟᱯ ᱢᱮᱱᱟᱜ ᱠᱚᱣᱟ, ᱡᱚᱛᱚ ᱟᱵᱚ ᱢᱤᱫᱴᱤᱡ ᱞᱟᱭᱤᱱ ᱨᱮᱱ ᱦᱚᱲ ᱠᱟᱱᱟ ᱵᱚᱱ ᱥᱮ᱾ ᱡᱚᱛᱚ ᱥᱟᱶ ᱧᱟᱯᱟᱢ ᱞᱮᱱᱠᱷᱟᱱ ᱨᱟᱹᱥᱠᱟᱹ ᱧᱚᱜ ᱵᱩᱡᱷᱟᱹᱜᱼᱟ᱾ ᱡᱟᱭᱦᱳᱠ, ᱟᱞᱮ ᱦᱚᱸ ᱠᱩᱥᱤ ᱞᱮ ᱵᱩᱡᱷᱟᱹᱣ ᱠᱮᱜᱼᱟ᱾ ᱟᱵᱚ ᱡᱟᱦᱟᱸ ᱟᱵᱚ ᱛᱤᱞᱠᱟᱹ ᱵᱟᱵᱟ ᱨᱮ ᱠᱟᱹᱢᱤ ᱡᱚᱠᱷᱚᱱ ᱜᱮ ᱱᱟᱦᱟᱜ ᱧᱟᱯᱟᱢ, ᱤᱱᱟᱹ ᱯᱚᱨᱮ ᱢᱟ ᱱᱟᱦᱟᱜ ᱧᱟᱯᱟᱢ ᱢᱟ ᱵᱟᱝᱟ, ᱟᱫᱚ ᱧᱟᱯᱟᱢ ᱢᱟ ᱱᱟᱦᱟᱜ ᱡᱟᱦᱟᱸ ᱥᱳᱥᱟᱞ ᱢᱤᱰᱤᱭᱟ ᱠᱚᱨᱮ ᱜᱮᱵᱚᱱ ᱧᱮᱞ ᱵᱟᱲᱟᱭᱟ, ᱦᱮᱸ ᱪᱮ, ᱠᱳᱨᱤᱭᱳᱜᱨᱟᱯᱷᱤᱭᱟ ᱟᱨ ᱥᱚᱨᱴ ᱠᱚ ᱢᱤᱢᱤᱫᱴᱟᱝ ᱵᱷᱟᱭᱨᱟᱞ ᱵᱟᱲᱟᱜ ᱜᱮᱭᱟ᱾ ᱦᱮᱸ, ᱚᱱᱟ ᱠᱳᱨᱤᱭᱳᱜᱨᱟᱯᱷᱤ ᱥᱚᱨᱴ ᱠᱚ ᱵᱷᱟᱭᱨᱟᱞᱚᱜᱼᱟ, ᱟᱨ ᱢᱤᱢᱤᱫᱴᱟᱝ ᱟᱞᱵᱟᱢ ᱠᱚᱨᱮ ᱦᱚᱸᱵᱚᱱ ᱧᱮᱞ ᱵᱟᱲᱟᱭᱟ᱾ ᱟᱫᱚ ᱚᱱᱟ ᱯᱷᱳᱱ ᱯᱷᱟᱱ ᱛᱮᱜᱮ ᱡᱟᱦᱟᱸ ᱨᱚᱯᱚᱲ ᱫᱚ, ᱠᱚᱱᱴᱟᱠᱴ ᱢᱟ ᱥᱟᱨᱟ ᱵᱮᱲᱟ ᱜᱮ ᱛᱟᱦᱮᱱ ᱠᱟᱱᱟ ᱟᱵᱚ ᱵᱷᱤᱛᱤᱨ ᱨᱮ᱾ ᱟᱫᱚ ᱱᱟᱦᱟᱜ ᱢᱮᱫ ᱢᱮᱫ ᱧᱮᱯᱮᱞ ᱫᱚ ᱱᱟᱦᱟᱜ ᱱᱚᱜᱼᱚᱭ ᱛᱤᱞᱠᱟᱹ ᱵᱟᱵᱟ ᱯᱚᱨᱮ ᱛᱮᱦᱮᱧ ᱩᱛᱟᱹᱨ ᱱᱟᱦᱟᱜ᱾ ᱟᱫᱚ ᱱᱟᱦᱟᱜ ᱛᱟᱵᱚ ᱚᱱᱟ ᱥᱟᱶᱛᱮ ᱦᱮᱡ ᱟᱠᱟᱱᱟ ᱥᱩᱱᱤᱞ ᱵᱟᱹᱵᱩ᱾ ᱦᱮᱸ ᱪᱮ ᱥᱩᱱᱤᱞ ᱵᱟᱹᱵᱩ? ᱢᱟᱥᱮ ᱛᱤᱞᱠᱟᱹ ᱵᱟᱵᱟ ᱯᱟᱨᱟᱱᱤᱠ ᱞᱤᱰ ᱰᱮᱱᱥᱟᱨ᱾ ᱞᱤᱰ ᱰᱮᱱᱥᱟᱨ᱾ ᱡᱟᱦᱟᱸᱭ ᱯᱮ ᱧᱮᱞ ᱟᱠᱟᱫᱮᱭᱟ᱾ ᱡᱟᱦᱟᱸᱭ ᱠᱚ ᱧᱮᱞ ᱵᱟᱲᱟᱭᱮᱫ ᱠᱚᱣᱟ, ᱟᱫᱚ ᱪᱮᱫ ᱞᱮᱠᱟ ᱨᱟᱹᱥᱠᱟᱹ᱾ ᱫᱟᱜ ᱡᱟᱹᱯᱩᱫ ᱛᱮ ᱞᱤᱸᱜᱤ ᱪᱟᱵᱟ ᱟᱠᱟᱱᱟ᱾ ᱟᱨ ᱛᱷᱚᱲᱟ ᱫᱟᱜ ᱧᱟᱢ ᱠᱮᱫ ᱞᱤᱧᱟ᱾ ᱦᱮᱸ, ᱞᱚᱦᱚᱫ ᱞᱚᱦᱚᱫ ᱛᱮᱞᱤᱧ ᱦᱮᱡ ᱮᱱᱟ᱾ ᱟᱨ ᱱᱮᱜᱼᱮ ᱱᱤᱝᱠᱟᱹ ᱛᱟᱵᱚ᱾ ᱟᱫᱚ ᱱᱟᱦᱟᱜ ᱱᱚᱜᱼᱚ ᱱᱚᱣᱟ ᱠᱚᱫᱚ ᱱᱟᱦᱟᱜ ᱡᱟᱦᱟᱸ ᱯᱷᱟᱭᱱᱟᱞ ᱟᱠᱟᱱᱟ ᱰᱮᱴ, ᱦᱮᱸ ᱪᱮ? ᱡᱟᱦᱟᱸ ᱱᱚᱣᱟ ᱥᱤᱥᱤ ᱠᱮᱢᱮᱨᱟ ᱱᱚᱰᱮ ᱱᱟᱦᱟᱜ ᱱᱚᱣᱟ ᱠᱮᱢᱯ ᱮᱞᱟᱠᱟ ᱛᱤᱱ ᱢᱟᱨᱟᱝ ᱛᱮ ᱛᱟᱦᱮᱸᱭᱮᱱᱟ, ᱯᱩᱨᱟᱹ ᱠᱚᱱᱮ ᱠᱚᱱᱮ ᱦᱟᱨ ᱡᱟᱭᱜᱟ ᱨᱮ ᱥᱤᱥᱤ ᱠᱮᱢᱮᱨᱟ ᱞᱟᱜᱟᱣ ᱟᱠᱟᱱᱟ, ᱜᱚᱴᱟ ᱫᱷᱟᱨᱟ ᱞᱟᱜᱟᱣ ᱟᱠᱟᱱᱟ᱾ ᱟᱨ ᱡᱟᱦᱟᱸᱭ ᱦᱚᱲ ᱦᱚᱸ ᱵᱚᱞᱚ ᱠᱟᱛᱮ ᱡᱮ ᱡᱤᱱᱥ ᱦᱚᱸ ᱦᱟᱱᱛᱮ ᱱᱟᱛᱮ ᱨᱮ ᱛᱟᱦᱮᱱ ᱠᱟᱱᱟ, ᱚᱱᱟ ᱠᱟᱹᱢᱤ ᱪᱟᱹᱞᱩ ᱠᱟᱱᱟ, ᱳᱞᱰᱤᱝ ᱠᱟᱹᱢᱤ ᱪᱟᱹᱞᱩ ᱠᱟᱱᱟ, ᱢᱤᱫᱴᱟᱝ ᱨᱚᱰ ᱦᱚᱸ ᱥᱩᱫᱷᱟᱹ ᱵᱟᱭ ᱤᱫᱤ ᱫᱟᱲᱮᱭᱟᱜᱼᱟ᱾ ᱵᱟᱭᱤᱠ ᱠᱚᱦᱚᱸ ᱚᱱᱠᱟ ᱜᱮ ᱵᱟᱦᱨᱮ ᱠᱚᱨᱮ ᱞᱮ ᱛᱤᱸᱜᱩ ᱜᱤᱰᱤ ᱠᱟᱜᱼᱟ, ᱡᱟᱦᱟᱸ ᱡᱟᱦᱟᱸ ᱨᱮ, ᱢᱟᱱᱮ, ᱵᱟᱣᱩᱱᱰᱟᱨᱤ ᱵᱷᱤᱛᱨᱤ ᱨᱮᱜᱮ᱾ ᱟᱫᱚ ᱥᱤᱥᱤ ᱠᱮᱢᱮᱨᱟ ᱜᱚᱴᱟ ᱢᱮᱱᱟᱜᱼᱟ᱾ ᱛᱟᱨᱯᱚᱨᱮ ᱠᱤ ᱥᱤᱠᱩᱨᱤᱴᱤ ᱞᱮᱠᱟ ᱱᱚᱰᱮ ᱥᱟᱨ ᱛᱟᱠᱚ ᱠᱚ ᱛᱟᱦᱮᱱ ᱠᱟᱱᱟ᱾ ᱟᱞᱮ ᱢᱟ ᱨᱩᱢ ᱨᱮ ᱡᱚᱛᱚ ᱞᱮ ᱜᱤᱛᱤᱡ ᱠᱟᱱᱟ ᱟᱨ ᱥᱟᱨ ᱛᱟᱠᱚ ᱡᱚᱛᱚ ᱵᱟᱦᱨᱮ ᱨᱮᱠᱚ ᱜᱤᱛᱤᱡ ᱠᱟᱱᱟ, ᱯᱩᱨᱟᱹ ᱥᱤᱠᱩᱨᱤᱴᱤ᱾ ᱟᱨ ᱱᱚᱰᱮ ᱠᱳᱱᱳ ᱯᱨᱚᱵᱞᱮᱢ ᱦᱚᱸ ᱵᱟᱝ, ᱴᱷᱤᱠ ᱴᱷᱟᱠ ᱜᱮ᱾ ᱱᱚᱰᱮᱱᱟᱜ ᱟᱹᱰᱤ ᱵᱷᱟᱹᱜᱤ ᱞᱤᱧ ᱵᱩᱡᱷᱟᱹᱣ ᱠᱮᱫᱟ᱾ ᱥᱟᱱᱛᱟᱲ ᱡᱚᱜᱚᱛ ᱨᱮ ᱡᱟᱛᱨᱟ, ᱟᱹᱰᱤᱜᱟᱱ ᱡᱟᱛᱨᱟ ᱯᱟᱹᱴᱤ ᱢᱮᱱᱟᱜ ᱠᱚᱣᱟ, ᱠᱤᱱᱛᱩ ᱱᱚᱰᱮ ᱡᱟᱦᱟᱸ ᱧᱮᱞ ᱠᱮᱫᱟ ᱯᱚᱨᱤᱵᱮᱥ ᱡᱟᱛᱨᱟ ᱮᱠ ᱱᱚᱢᱵᱚᱨ᱾ ᱟᱨ ᱟᱹᱵᱤᱱᱟᱜ ᱡᱟᱦᱟᱸ ᱞᱮᱠᱟ ᱠᱚ ᱨᱮᱥᱯᱮᱠᱴ ᱪᱮᱫ ᱞᱮᱠᱟ ᱵᱤᱱ ᱧᱟᱢ ᱠᱮᱜᱼᱟ ᱪᱮ ᱵᱟᱝ ᱜᱮ? ᱨᱮᱥᱯᱮᱠᱴ ᱫᱚ ᱟᱹᱰᱤ ᱵᱷᱟᱹᱜᱤ᱾ ᱦᱮᱸ, ᱡᱟᱦᱟᱸ ᱨᱮᱜᱮ ᱵᱚᱱ ᱪᱟᱞᱟᱜᱼᱟ, ᱢᱟᱱᱮ ᱟᱵᱚ ᱠᱚᱲᱟ ᱠᱟᱱ ᱫᱚ ᱜᱚᱴᱟ ᱜᱮᱠᱚ ᱨᱮᱥᱯᱮᱠᱴ ᱠᱚᱜᱮᱭᱟ᱾ ᱦᱳᱭ᱾ ᱠᱤᱱᱛᱩ ᱱᱚᱰᱮ ᱫᱚ ᱧᱮᱞ ᱠᱮᱜᱼᱟ ᱥᱤᱥᱴᱮᱢ ᱫᱚ ᱵᱚᱦᱩᱛ ᱵᱷᱟᱹᱜᱤ, ᱢᱟᱱᱮ ᱠᱚᱲᱟ ᱠᱚ ᱞᱟᱹᱜᱤᱫ ᱛᱟᱦᱮᱱ ᱠᱤ ᱥᱟᱨ ᱛᱮᱠᱚᱣᱟᱜ ᱵᱮᱵᱷᱟᱨ ᱟᱪᱟᱨ ᱠᱚ ᱟᱹᱰᱤ ᱵᱷᱟᱹᱜᱤ᱾ ᱴᱷᱤᱠ, ᱴᱷᱤᱠ᱾ ᱟᱨ ᱛᱚ ᱱᱚᱝᱠᱟ ᱧᱮᱞ ᱠᱚ ᱧᱮᱞ ᱫᱟᱲᱮᱭᱟᱜ ᱠᱟᱱᱟ ᱱᱟᱦᱟᱜ ᱥᱟᱨ ᱛᱤᱠᱤᱱᱟᱜ ᱢᱟᱱᱮ ᱥᱚᱨᱵᱚᱛ ᱫᱟᱜ ᱛᱮᱠᱚ ᱤᱭᱟᱹ ᱧᱚᱜᱮᱫ ᱠᱤᱱᱟ᱾ ᱟᱨ ᱡᱮᱦᱮᱛᱩ ᱥᱟᱺᱜᱤᱧ ᱠᱷᱚᱱ ᱠᱤᱱ ᱦᱮᱡ ᱟᱠᱟᱱᱟ᱾ ᱛᱚ ᱱᱤᱛᱚᱜ ᱫᱚ ᱱᱟᱦᱟᱜ ᱡᱚᱭᱚᱱᱛᱚ ᱥᱟᱨ ᱛᱟᱹᱠᱤᱱ ᱱᱟᱦᱟᱜ ᱠᱟᱹᱡ ᱢᱟᱱᱮ ᱪᱮᱭᱟᱨ ᱢᱟᱹᱪᱤ ᱨᱮ ᱫᱩᱲᱩᱵ ᱠᱟᱛᱮ ᱚᱠᱟ ᱞᱮᱠᱟ ᱵᱚᱱ ᱥᱚᱱᱢᱟᱱ ᱧᱚᱜᱮᱫ ᱠᱤᱱᱟ ᱱᱟᱦᱟᱜ, ᱚᱱᱟ ᱠᱟᱹᱡ ᱱᱚᱣᱟ ᱵᱷᱤᱰᱤᱭᱳ ᱨᱮ ᱦᱟᱸᱜ ᱵᱚᱱ ᱧᱮᱞ ᱧᱚᱜᱟ ᱱᱤᱛᱚᱜ᱾ ᱠᱷᱟᱹᱛᱤᱨ ᱟᱵᱚᱨᱮᱱ ᱱᱩᱠᱩ ᱠᱚᱲᱟ ᱠᱩᱲᱤ ᱠᱚ ᱯᱩᱨᱟᱹ ᱚᱛ ᱨᱮ ᱤᱭᱟᱹ ᱠᱟᱱᱟ᱾ ᱟᱵᱚᱨᱮᱱ ᱜᱟᱹᱠᱷᱩᱲ ᱜᱚᱢᱠᱮ ᱠᱚ ᱫᱩᱲᱩᱵᱼᱟ, ᱡᱚᱭᱚᱱᱛᱚ ᱥᱟᱨ ᱛᱟᱹᱠᱤᱱ ᱦᱟᱸᱜ ᱠᱟᱹᱡ ᱱᱚᱰᱮ ᱵᱚᱱ ᱥᱚᱱᱢᱟᱱ ᱧᱚᱜ ᱠᱤᱱᱟ ᱦᱟᱸᱜ, ᱡᱮᱦᱮᱛᱩ ᱟᱹᱠᱤᱱ ᱦᱚᱸ ᱢᱤᱫᱴᱟᱝ ᱴᱤᱢ ᱨᱮᱱ ᱦᱚᱲ ᱠᱟᱱ ᱜᱮᱭᱟ ᱠᱤᱱ, ᱟᱵᱚ ᱡᱟᱛᱨᱟ ᱞᱟᱭᱤᱱ ᱦᱚᱲ ᱠᱟᱱ ᱜᱮᱭᱟ ᱠᱤᱱ, ᱡᱟᱛᱨᱟ ᱤᱫᱤ ᱠᱟᱛᱮ ᱟᱹᱰᱤᱜᱟᱱ ᱠᱤᱪᱷᱩ ᱠᱤᱱ ᱵᱟᱲᱟᱭᱟ᱾ ᱵᱟᱲᱟᱭ ᱜᱮᱭᱟ ᱯᱮ ᱡᱚᱭᱚᱱᱛᱚ ᱥᱟᱨ ᱛᱟᱹᱠᱤᱱ ᱢᱟ ᱟᱹᱰᱤᱜᱟᱱ ᱟᱞᱵᱚᱢ ᱠᱚᱨᱮ ᱠᱤ ᱡᱟᱛᱨᱟ ᱠᱚᱨᱮ ᱯᱩᱨᱟᱹ ᱮᱠ ᱱᱚᱢᱵᱚᱨ ᱨᱮ ᱢᱮᱱᱟᱜ ᱠᱤᱱᱟ᱾ ᱚᱱᱟ ᱠᱷᱟᱹᱛᱤᱨ ᱛᱮ ᱱᱟᱦᱟᱜ ᱛᱮᱦᱮᱧ ᱱᱟᱦᱟᱜ ᱮᱥ ᱠᱮ ᱠᱨᱤᱭᱮᱥᱚᱱ ᱱᱟᱦᱟᱜ ᱚᱯᱮᱨᱟ ᱯᱟᱦᱴᱟ ᱠᱷᱚᱱ ᱛᱮᱦᱮᱧ ᱠᱟᱹᱡ ᱵᱚᱱ ᱦᱮᱡ ᱟᱠᱟᱱᱟ ᱠᱤᱱ, ᱡᱮᱦᱮᱛᱩ ᱠᱟᱹᱡ ᱵᱚᱱ ᱥᱚᱱᱢᱟᱱ ᱠᱤᱱᱟ ᱱᱚᱰᱮ ᱱᱟᱦᱟᱜ᱾ ᱱᱤᱛᱚᱜ ᱫᱚ ᱱᱟᱦᱟᱜ ᱟᱵᱚᱨᱮᱱ ᱡᱟᱦᱟᱸ ᱜᱮ ᱮᱠᱴᱚᱨ ᱠᱚ ᱢᱮᱱᱟᱜ ᱠᱚ ᱛᱟᱵᱚᱱᱟ, ᱱᱩᱠᱩ ᱠᱚ ᱫᱩᱲᱩᱵ ᱟᱠᱟᱱᱟ, ᱡᱟᱦᱟᱸ ᱜᱮ ᱦᱟᱸᱜ ᱠᱚ ᱛᱟᱦᱮᱸ ᱠᱟᱱ ᱟᱠᱚ ᱥᱟᱶᱛᱮ ᱛᱤᱞᱠᱟᱹ ᱵᱟᱵᱟ ᱚᱯᱮᱨᱟ ᱠᱚᱨᱮ ᱡᱟᱦᱟᱸ ᱨᱟᱫᱷᱟ ᱥᱟᱨ ᱛᱮᱠᱚ, ᱨᱚᱢᱮᱥ ᱥᱟᱨ ᱛᱮᱠᱚ, ᱡᱟᱦᱟᱸ ᱜᱮ ᱡᱚᱛᱚ ᱱᱟᱦᱟᱜ᱾ ᱰᱟᱱᱥ ᱯᱨᱮᱠᱴᱤᱥ ᱫᱚ ᱱᱟᱦᱟᱜ ᱪᱟᱵᱟᱭᱮᱱᱟ, ᱦᱮᱸ ᱥᱮ? ᱟᱫᱚ 4 ᱵᱟᱡᱮ ᱠᱷᱚᱱ 6 ᱵᱟᱡᱮ ᱯᱨᱮᱠᱴᱤᱥᱚᱜᱼᱟ᱾ ᱟᱫᱚ ᱡᱟᱦᱟᱸ ᱛᱟᱦᱮᱸ ᱠᱟᱱᱟ ᱠᱚᱢ ᱥᱚᱢᱚᱭ ᱜᱮ ᱯᱨᱮᱠᱴᱤᱥ ᱞᱮᱱᱟ, ᱟᱫᱚ ᱯᱮᱲᱟ ᱦᱚᱲ ᱠᱚ ᱦᱮᱡ ᱵᱟᱲᱟ ᱟᱠᱟᱱ ᱛᱮ, ᱟᱫᱚ ᱢᱮᱱᱞᱤ ᱫᱚ ᱱᱟᱦᱟᱜ ᱡᱚᱭᱚᱱᱛᱚ ᱜᱚᱢᱠᱮ ᱛᱟᱹᱠᱤᱱ ᱱᱟᱦᱟᱜ ᱠᱤᱱ ᱦᱮᱡ ᱟᱠᱟᱱᱟ᱾ ᱟᱫᱚ ᱡᱟᱦᱟᱸ ᱵᱩᱜᱤ ᱵᱟᱹᱲᱤᱡ ᱨᱚᱯᱚᱲ ᱵᱟᱲᱟ ᱦᱩᱭᱱᱟ, ᱰᱟᱱᱥ ᱯᱨᱮᱠᱴᱤᱥ ᱠᱚᱦᱚᱸ ᱠᱤᱱ ᱧᱮᱞ ᱠᱮᱜᱼᱟ᱾ ᱱᱤᱛᱚᱜ ᱫᱚ ᱱᱟᱦᱟᱜ ᱡᱚᱠᱷᱚᱱ ᱡᱟᱛᱨᱟ ᱤᱱᱰᱟᱥᱴᱨᱤ ᱨᱮᱱ ᱩᱱᱠᱤᱱ ᱦᱚᱸ ᱢᱤᱫᱴᱟᱝ ᱢᱟᱱᱮ ᱧᱩᱛᱩᱢᱟᱱ ᱦᱚᱲ ᱠᱟᱱᱟ ᱠᱤᱱ, ᱰᱟᱱᱥ ᱞᱟᱭᱤᱱ ᱨᱮ ᱢᱤᱫ ᱧᱩᱛᱩᱢᱟᱱ ᱦᱚᱲ ᱠᱟᱱᱟ ᱠᱤᱱ, ᱛᱚ ᱡᱟᱛᱨᱟ ᱵᱷᱤᱛᱤᱨ ᱨᱮᱢᱟ ᱚᱱᱟ ᱢᱮᱱᱟᱜ ᱜᱮᱭᱟ, ᱦᱮᱸ ᱥᱮ? ᱠᱟᱞᱟ ᱠᱟ ᱠᱤᱲᱟ ᱦᱮ, ᱚᱱᱟ ᱵᱟᱠᱚ ᱢᱮᱱᱟ? ᱡᱟᱛᱨᱟ ᱫᱚ ᱤᱧ ᱱᱚᱰᱮᱧ ᱡᱟᱛᱨᱟ ᱨᱮᱦᱚᱸ, ᱦᱟᱹᱱᱤ ᱦᱟᱸᱰᱮ ᱡᱟᱛᱨᱟ ᱨᱮᱦᱚᱸ, ᱟᱵᱚ ᱵᱷᱤᱛᱤᱨ ᱨᱮᱫᱚ ᱥᱟᱹᱜᱟᱹᱭ ᱫᱚ ᱢᱟᱱᱮ ᱡᱩᱢᱤᱫ ᱜᱮ ᱛᱟᱦᱮᱸ ᱠᱚᱜᱼᱟ, ᱥᱟᱹᱜᱟᱹᱭ ᱫᱚ ᱴᱷᱤᱠ ᱴᱷᱟᱠ ᱛᱟᱦᱮᱸ ᱠᱚᱜᱼᱟ᱾ ᱛᱚ ᱚᱱᱟ ᱥᱟᱹᱜᱟᱹᱭ ᱤᱫᱤ ᱠᱟᱛᱮ ᱜᱮ ᱡᱚᱭᱚᱱᱛᱚ ᱥᱚᱸᱜᱮ ᱟᱫᱚ ᱠᱷᱚᱱᱟᱜ ᱡᱚᱲᱟᱣ ᱜᱮ ᱢᱮᱱᱟᱜ ᱟᱠᱟᱫᱮᱭᱟ᱾ ᱛᱚ ᱡᱟᱦᱟᱸ ᱨᱮᱜᱮ ᱵᱚ ᱛᱟᱦᱮᱱ, ᱡᱟᱛᱨᱟ ᱠᱟᱞᱟᱠᱟᱨ ᱫᱚ ᱢᱤᱫᱴᱟᱝ ᱥᱟᱹᱜᱟᱹᱭ ᱨᱮᱜᱮ ᱛᱚᱞ ᱠᱟᱛᱮ ᱵᱚ ᱛᱟᱦᱮᱸ ᱠᱚᱜᱼᱟ᱾ ᱛᱚ ᱡᱚᱭᱚᱱᱛᱚ ᱜᱚᱢᱠᱮ ᱛᱟᱹᱠᱤᱱ ᱡᱟᱦᱟᱸ ᱮᱱᱮᱡ ᱠᱚᱠᱤᱱ ᱧᱮᱞ ᱵᱟᱲᱟ ᱠᱮᱜᱼᱟ, ᱟᱫᱚ ᱟᱹᱰᱤ ᱨᱟᱹᱥᱠᱟᱹ ᱨᱮᱭᱟᱜ ᱠᱟᱛᱷᱟ, ᱜᱤᱫᱽᱨᱟᱹ ᱠᱚᱦᱚᱸ ᱨᱟᱹᱥᱠᱟᱹ ᱠᱚ ᱵᱩᱡᱷᱟᱹᱣᱮᱫᱼᱟ ᱡᱟᱦᱟᱸ ᱡᱚᱭᱚᱱᱛᱚ ᱥᱟᱨ ᱛᱟᱹᱠᱤᱱ ᱠᱤᱱ ᱦᱮᱡ ᱟᱠᱟᱱᱟ᱾ ᱟᱫᱚ ᱡᱚᱭᱚᱱᱛᱚ ᱥᱟᱨ ᱛᱟᱹᱠᱤᱱ ᱴᱷᱮᱱ ᱱᱮᱦᱚᱨ ᱛᱟᱦᱮᱸ ᱠᱟᱱᱟ, ᱟᱫᱚ ᱜᱤᱫᱽᱨᱟᱹ ᱦᱮᱡ ᱟᱠᱟᱱ ᱜᱮ ᱡᱚᱠᱷᱚᱱ ᱜᱤᱫᱽᱨᱟᱹ ᱴᱷᱮᱱ ᱢᱤᱫ ᱵᱟᱨ ᱯᱚᱫ ᱡᱟᱦᱟᱱᱟᱜ ᱢᱤᱫ ᱵᱟᱨ ᱠᱟᱛᱷᱟ ᱠᱚ ᱞᱟᱹᱭ ᱜᱚᱫ ᱠᱟᱜᱼᱟ, ᱤᱱᱟᱹᱜᱮ ᱤᱧ ᱯᱟᱦᱴᱟ ᱠᱷᱚᱱ ᱱᱮᱦᱚᱨ᱾ ᱟᱵᱚᱱ ᱛᱮᱦᱮᱧᱟᱜ ᱫᱤᱱ ᱨᱮ ᱢᱟᱨᱟᱝ ᱯᱮᱲᱟ ᱦᱤᱥᱟᱹᱵ ᱛᱮ ᱟᱵᱚ ᱡᱟᱦᱟᱸ ᱞᱮᱠᱟ ᱮᱥ ᱠᱮ ᱠᱨᱤᱭᱮᱥᱚᱱ ᱱᱟᱦᱟᱜ ᱚᱯᱮᱨᱟ ᱛᱮ ᱢᱟᱨᱟᱝ ᱯᱮᱲᱟ ᱠᱚ ᱦᱤᱡᱩᱜᱼᱟ, ᱩᱱᱠᱩ ᱢᱟᱹᱱ ᱨᱮᱭᱟᱜ ᱜᱚᱜ ᱜᱟᱢᱪᱷᱟ ᱮᱢ ᱠᱟᱛᱮ ᱥᱟᱨᱦᱟᱣ ᱵᱚ ᱪᱟᱞ ᱠᱚᱣᱟ᱾ ᱴᱷᱤᱠ ᱚᱱᱠᱟ ᱜᱮ ᱟᱵᱚ ᱮᱥ ᱠᱮ ᱠᱨᱤᱭᱮᱥᱚᱱ ᱱᱟᱦᱟᱜ ᱚᱯᱮᱨᱟ ᱯᱟᱦᱴᱟ ᱠᱷᱚᱱ ᱛᱮᱦᱮᱧᱟᱜ ᱫᱤᱱ ᱨᱮ ᱱᱤᱛᱚᱜᱟᱜ ᱵᱮᱲᱟ ᱨᱮ ᱢᱟᱨᱟᱝ ᱯᱮᱲᱟ ᱞᱮᱠᱟ ᱵᱚ ᱢᱟᱱᱟᱣ ᱵᱟᱛᱟᱣ ᱟᱠᱟᱫ ᱠᱤᱱᱟ ᱢᱟᱥᱴᱟᱨ ᱡᱚᱭᱚᱱᱛᱚ ᱛᱤᱠᱤᱱ᱾ ᱛᱚ ᱩᱱᱠᱤᱱ ᱢᱟᱹᱱ ᱨᱮᱭᱟᱜ ᱜᱚᱜ ᱜᱟᱢᱪᱷᱟ ᱵᱚ ᱪᱟᱞ ᱟᱹᱠᱤᱱᱟ᱾ ᱚᱱᱟ ᱢᱟᱹᱱ ᱨᱮᱭᱟᱜ ᱜᱚᱜ ᱜᱟᱢᱪᱷᱟ ᱠᱤᱱ ᱪᱟᱞᱮᱜᱼᱟ ᱟᱵᱚ ᱮᱥ ᱠᱮ ᱠᱨᱤᱭᱮᱥᱚᱱ ᱱᱟᱦᱟᱜ ᱚᱯᱮᱨᱟ ᱨᱮᱱ ᱢᱮᱱᱮᱡᱟᱨ ᱥᱟᱨ ᱠᱟᱨᱟᱱ ᱥᱟᱨ ᱛᱤᱠᱤᱱ᱾ ᱦᱮᱸ ᱥᱮ? ᱛᱷᱟᱭᱚ ᱧᱚᱜ ᱛᱟᱵᱚᱱ ᱯᱮ᱾ ᱟᱫᱚ ᱡᱟᱦᱳᱠ, ᱱᱚᱣᱟ ᱫᱚ ᱱᱟᱦᱟᱜ ᱟᱯᱮ ᱯᱮ ᱧᱮᱞ ᱵᱟᱲᱟ ᱟᱠᱟᱫ ᱜᱮᱭᱟ ᱵᱷᱤᱰᱤᱭᱳ ᱠᱚᱨᱮ᱾ ᱦᱳᱭ, ᱦᱳᱭ᱾ ᱵᱷᱤᱰᱤᱭᱳ ᱠᱚᱨᱮ ᱱᱟᱦᱟᱜ ᱯᱮ ᱧᱮᱞ ᱵᱟᱲᱟ ᱟᱠᱟᱫ ᱜᱮᱭᱟ ᱡᱮ ᱢᱟᱹᱱ ᱨᱮᱭᱟᱜ ᱜᱚᱜ ᱜᱟᱢᱪᱷᱟ ᱫᱚ ᱱᱚᱰᱮ ᱫᱚ ᱡᱟᱦᱟᱸᱭ ᱯᱮᱲᱟ ᱜᱮ ᱱᱟᱦᱟᱜ ᱠᱚ ᱦᱤᱡᱩᱜ ᱠᱟᱱᱟ ᱮᱜᱨᱤᱢᱮᱱᱴ ᱞᱟᱹᱜᱤᱫ, ᱟᱠᱚ ᱴᱷᱮᱱ ᱪᱟᱞᱚᱜ ᱠᱟᱱᱟ, ᱟᱨ ᱵᱟᱝ ᱡᱟᱛᱨᱟ ᱱᱚᱝᱠᱟ ᱨᱤᱞᱮᱴᱮᱰ, ᱟᱨ ᱵᱟᱝ ᱡᱟᱦᱟᱸᱭ ᱜᱟᱹᱠᱷᱩᱲᱤᱭᱟᱹ ᱠᱚ ᱦᱤᱡᱩᱜ ᱠᱟᱱᱟ, ᱟᱠᱚ ᱴᱷᱮᱱ ᱦᱚᱸ ᱪᱟᱞᱚᱜ ᱠᱟᱱᱟ᱾ ᱛᱚ ᱚᱱᱠᱟ ᱜᱮ ᱢᱟᱹᱱ ᱨᱮᱭᱟᱜ ᱜᱚᱜ ᱜᱟᱢᱪᱷᱟ ᱱᱟᱦᱟᱜ ᱠᱤᱱ ᱪᱟᱞᱮᱜᱼᱟ ᱠᱟᱨᱟᱱ ᱥᱟᱨ ᱛᱤᱠᱤᱱ᱾ ᱟᱨ ᱥᱩᱱᱤᱞ ᱵᱟᱹᱵᱩ ᱛᱤᱠᱤᱱ ᱠᱤᱱ ᱦᱮᱡ ᱟᱠᱟᱱᱟ, ᱡᱮ ᱠᱤ ᱛᱤᱞᱠᱟᱹ ᱵᱟᱵᱟ ᱚᱯᱮᱨᱟ ᱨᱮᱱ ᱢᱤᱫ ᱰᱟᱱᱥᱚᱨ ᱠᱟᱱᱟ ᱠᱤᱱ, ᱞᱤᱰ ᱰᱟᱱᱥᱚᱨ ᱠᱟᱱᱟ ᱠᱤᱱ, ᱥᱩᱱᱤᱞ ᱵᱟᱹᱵᱩ᱾ ᱵᱮᱠ ᱰᱟᱱᱥᱚᱨ ᱠᱟᱱᱟ ᱠᱤᱱ, ᱩᱱᱠᱤᱱ ᱴᱷᱮᱱ ᱦᱚᱸ ᱢᱟᱹᱱ ᱨᱮᱭᱟᱜ ᱜᱚᱜ ᱜᱟᱢᱪᱷᱟ ᱠᱤᱱ ᱪᱟᱞᱮᱜᱼᱟ᱾ ᱟᱨ ᱫᱮᱞᱟ᱾ ᱟᱫᱚ ᱱᱚᱣᱟ ᱜᱮ ᱟᱵᱚ ᱢᱟᱹᱱ ᱨᱮᱭᱟᱜ ᱫᱚ, ᱜᱚᱨᱚᱵᱽ ᱨᱮᱭᱟᱜ ᱠᱟᱛᱷᱟ ᱫᱚ ᱱᱤᱭᱟᱹ ᱜᱮ ᱠᱟᱱᱟ᱾ ᱛᱚ ᱫᱮᱞᱟ ᱵᱚᱱ ᱱᱤᱛᱚᱜ ᱵᱚᱱ ᱪᱟᱞᱟᱜᱼᱟ, ᱡᱚᱭᱚᱱᱛᱚ ᱜᱚᱢᱠᱮ ᱛᱟᱹᱠᱤᱱ ᱴᱷᱮᱱ ᱵᱚᱱ ᱪᱟᱞᱟᱜᱼᱟ, ᱡᱚᱠᱷᱚᱱ ᱠᱤᱱ ᱦᱮᱡ ᱟᱠᱟᱱᱟ ᱟᱨ ᱟᱵᱚ ᱥᱟᱞᱟᱜ ᱠᱤᱱ ᱢᱮᱥᱟᱭᱮᱱᱟ, ᱮᱱᱮᱡ ᱥᱮᱨᱮᱧ ᱠᱚᱠᱤᱱ ᱧᱮᱞ ᱠᱮᱜᱼᱟ ᱟᱨ ᱜᱤᱫᱽᱨᱟᱹ ᱠᱚᱠᱤᱱ ᱧᱮᱞ ᱠᱮᱫ ᱠᱚᱣᱟ, ᱡᱟᱦᱟᱸ ᱜᱮ ᱱᱟᱜ ᱠᱚ ᱪᱮᱫ ᱟᱠᱟᱫᱼᱟ, 7 ᱫᱤᱱ ᱵᱷᱤᱛᱤᱨ ᱨᱮ ᱢᱚᱬᱮ ᱜᱚᱴᱟᱝ ᱮᱱᱮᱡ ᱫᱚ ᱯᱚᱥᱤᱵᱚᱞ ᱠᱟᱱᱟ, ᱦᱮᱸ ᱥᱮ? ᱛᱚ ᱚᱱᱟ ᱠᱚ ᱠᱟᱛᱷᱟ ᱜᱮᱵᱚ ᱟᱸᱡᱚᱢᱟ ᱟᱹᱠᱤᱱ ᱴᱷᱮᱱ, ᱜᱤᱫᱽᱨᱟᱹ ᱟᱹᱠᱤᱱᱟᱜ ᱢᱚᱪᱟ ᱠᱷᱚᱱᱟᱜ ᱜᱤᱫᱽᱨᱟᱹ ᱴᱷᱮᱱ ᱢᱤᱫ ᱵᱟᱨ ᱯᱚᱫ ᱜᱟᱞᱚᱪ ᱠᱤᱱ ᱫᱚᱦᱚᱭᱟ᱾ ᱡᱚᱦᱟᱨ ᱜᱮ ᱵᱤᱴᱤ ᱠᱚ, ᱵᱟᱹᱵᱩ ᱠᱚ, ᱡᱟᱦᱟᱸ ᱜᱮᱯᱮ ᱦᱮᱡ ᱟᱠᱟᱱᱟ ᱟᱵᱚ ᱮᱥ ᱠᱮ ᱠᱨᱤᱭᱮᱥᱚᱱ ᱱᱟᱦᱟᱜ ᱚᱯᱮᱨᱟ ᱯᱟᱨᱴᱤ ᱛᱮ᱾ ᱛᱚ ᱤᱱᱟᱹ ᱱᱮᱦᱚᱨ ᱛᱟᱦᱮᱸ ᱠᱟᱱ ᱛᱤᱧᱟᱹ᱾ ᱛᱚ ᱟᱯᱮ ᱞᱮᱠᱟᱜᱮ ᱤᱧᱦᱚᱸ ᱰᱮᱱᱥᱚᱨᱤᱧ ᱛᱟᱦᱮᱸ ᱠᱟᱱᱟ᱾ ᱛᱚ ᱱᱤᱛᱚᱜ ᱡᱟᱦᱟᱸ ᱜᱮ ᱦᱩᱰᱤᱧ ᱦᱩᱰᱤᱧ ᱢᱤᱫᱴᱤᱡ ᱯᱚᱫᱚ ᱞᱮᱠᱟᱧ ᱧᱟᱢ ᱟᱠᱟᱫᱼᱟ, ᱟᱞᱵᱟᱢ ᱡᱚᱜᱚᱛ ᱨᱮ ᱦᱩᱭᱮᱱ ᱠᱤ ᱡᱟᱛᱨᱟ ᱡᱚᱜᱚᱛ ᱨᱮ ᱰᱮᱱᱥ ᱢᱟᱥᱴᱟᱨ ᱦᱤᱥᱟᱹᱵ ᱛᱮ᱾ ᱛᱚ ᱟᱯᱮ ᱦᱚᱸᱯᱮ ᱪᱟᱦᱟᱣ ᱠᱷᱟᱱ ᱱᱚᱰᱮ ᱦᱚᱸᱯᱮ ᱥᱮᱴᱮᱨ ᱫᱟᱲᱮᱭᱟᱜᱼᱟ᱾ ᱛᱚ ᱥᱟᱨ ᱛᱮᱠᱚ ᱡᱟᱦᱟᱸ ᱜᱮ ᱱᱟᱜ ᱜᱮᱠᱚ ᱞᱟᱹᱭᱮᱜᱼᱟ, ᱛᱚ ᱢᱚᱱᱚ ᱫᱷᱮᱭᱟᱱ ᱤᱫᱤ ᱠᱟᱛᱮ ᱵᱚᱱ ᱪᱮᱫ ᱢᱟ, ᱟᱨ ᱠᱩᱨᱩᱢᱩᱴᱩ ᱵᱚᱱ ᱪᱷᱩᱴᱟᱹᱜ ᱠᱷᱟᱱ ᱫᱚ ᱱᱤᱦᱟᱹᱛᱤ ᱵᱚᱱ ᱥᱟᱠᱥᱮᱥᱚᱜᱼᱟ᱾ ᱛᱚ ᱱᱚᱣᱟ ᱡᱮᱦᱮᱛᱩ ᱰᱮᱱᱥ ᱞᱟᱭᱤᱱ ᱯᱮ ᱦᱮᱡ ᱟᱠᱟᱱᱟ, ᱦᱚᱲ ᱟᱹᱰᱤᱜᱟᱱ ᱢᱮᱱᱟᱜ ᱠᱚᱣᱟ ᱰᱮᱱᱥ ᱵᱟᱠᱚ ᱠᱩᱥᱤᱭᱟᱜᱼᱟ, ᱛᱚ ᱠᱤᱱᱛᱩ ᱟᱯᱮ ᱚᱱᱟ ᱨᱚᱝ ᱯᱨᱩᱯᱷ ᱠᱟᱛᱮ ᱫᱮᱠᱷᱟᱣ ᱦᱩᱭ ᱟᱯᱮ᱾ ᱛᱚ ᱰᱮᱱᱥ ᱤᱫᱤ ᱠᱟᱛᱮ ᱦᱚᱸ, ᱰᱮᱱᱥ ᱠᱟᱛᱮ ᱦᱚᱸ ᱦᱚᱲ ᱥᱚᱝᱥᱟᱨ ᱠᱚ ᱪᱟᱹᱞᱩᱭᱮᱫ ᱜᱮᱭᱟ᱾ ᱛᱚ ᱟᱯᱮ ᱦᱚᱸ ᱱᱚᱝᱠᱟ ᱡᱩᱫᱤ ᱵᱮᱥ ᱰᱮᱱᱥ ᱯᱮ ᱪᱮᱫᱚᱜ ᱠᱷᱟᱱ, ᱥᱟᱨ ᱛᱮᱠᱚ ᱡᱟᱦᱟᱱᱟᱜ ᱠᱚ ᱞᱟᱹᱭᱮᱜᱼᱟ, ᱰᱮᱱᱥ ᱥᱴᱮᱯ ᱠᱤ ᱡᱟᱦᱟᱱᱟᱜ ᱜᱮ ᱦᱩᱭᱮᱱ, ᱥᱟᱨ ᱡᱟᱦᱟᱸᱭ ᱞᱟᱹᱭᱮᱜᱼᱟᱭ, ᱢᱚᱱᱚ ᱫᱷᱮᱭᱟᱱ ᱤᱫᱤ ᱠᱟᱛᱮ ᱯᱮ ᱠᱟᱹᱢᱤ ᱠᱷᱟᱱ ᱫᱚ ᱱᱤᱦᱟᱹᱛᱤ ᱯᱮ ᱥᱟᱠᱥᱮᱥᱚᱜ ᱜᱮᱭᱟ᱾ ᱟᱨ ᱠᱚᱥᱴᱚᱭ ᱠᱷᱟᱱ ᱫᱚ ᱯᱷᱚᱞ ᱫᱚᱯᱮ ᱧᱟᱢ ᱜᱮᱭᱟ᱾ ᱚᱱᱟ ᱤᱫᱤ ᱠᱟᱛᱮ ᱥᱟᱨ ᱡᱟᱦᱟᱱᱟᱜ ᱜᱮ ᱞᱟᱹᱭᱟᱭ, ᱫᱮᱵᱮᱱ ᱥᱟᱨ ᱦᱩᱭᱮᱱ ᱟᱨ ᱡᱟᱦᱟᱸᱭ ᱢᱟᱥᱴᱚᱨ ᱜᱮ ᱦᱩᱭᱮᱱ, ᱡᱟᱦᱟᱱᱟᱜ ᱜᱮᱠᱚ ᱞᱟᱹᱭᱮᱜᱼᱟ, ᱛᱚ ᱢᱚᱱᱮ ᱟᱛᱮ ᱵᱚ ᱠᱟᱹᱢᱤ ᱠᱷᱟᱱ ᱫᱚ ᱱᱤᱦᱟᱹᱛᱤ ᱟᱵᱚ ᱛᱤᱱᱟᱹᱜ ᱵᱮᱥ ᱵᱚᱱ ᱠᱟᱹᱢᱤᱭᱟ, ᱩᱱᱟᱹᱜ ᱠᱟᱹᱢᱤ ᱵᱚᱱ ᱧᱟᱢᱟ᱾ ᱟᱵᱚ ᱡᱩᱫᱤ ᱵᱷᱟᱹᱜᱤ ᱵᱟᱵᱚ ᱠᱟᱹᱢᱤᱭᱟ, ᱛᱚ ᱠᱟᱹᱢᱤ ᱢᱟᱲᱟᱝ ᱥᱮᱱ ᱵᱟᱵᱚ ᱧᱟᱢᱟ᱾ ᱚᱱᱮ ᱚᱱᱠᱟ ᱜᱮ ᱮᱠᱴᱚᱨ ᱦᱩᱭᱮᱱ, ᱠᱚᱲᱟᱠᱟᱨ ᱦᱩᱭᱮᱱ, ᱡᱚᱛᱚ ᱜᱮ ᱟᱵᱚ ᱡᱩᱫᱤ ᱟᱵᱚᱣᱟᱜ 100% ᱵᱚᱱ ᱮᱢᱟ, ᱛᱚ ᱱᱤᱦᱟᱹᱛᱤ ᱵᱚᱱ ᱥᱟᱠᱥᱮᱥᱚᱜ ᱜᱮᱭᱟ᱾ ᱚᱱᱟᱜᱮ ᱡᱩᱫᱤ ᱪᱮᱥᱴᱟᱭ ᱯᱮ, ᱱᱤᱦᱟᱹᱛᱤ ᱯᱮ ᱥᱟᱠᱥᱮᱥᱚᱜᱼᱟ᱾ ᱟᱫᱚ ᱥᱟᱨ, ᱰᱟᱱᱥ ᱠᱚ ᱜᱤᱫᱽᱨᱟᱹ ᱠᱚᱣᱟᱜ ᱵᱤᱱ ᱧᱮᱞ ᱠᱮᱜᱼᱟ, ᱟᱫᱚ ᱜᱤᱫᱽᱨᱟᱹ ᱠᱚᱦᱚᱸ ᱱᱟᱦᱟᱜ, ᱢᱟᱱᱮ ᱟᱹᱵᱤᱱ ᱵᱤᱱ ᱦᱮᱡ ᱟᱠᱟᱱᱟ, ᱢᱟᱱᱮ ᱵᱚᱛᱚᱨ ᱥᱟᱛᱞᱟᱜ ᱱᱟᱦᱟᱜ ᱠᱚ ᱮᱱᱮᱡ ᱠᱮᱜᱼᱟ᱾ ᱟᱫᱚ ᱪᱮᱫ ᱵᱤᱱ ᱢᱮᱛᱟ ᱠᱚᱣᱟ, ᱰᱟᱱᱥ ᱠᱚ ᱚᱠᱟ ᱞᱮᱠᱟ ᱵᱤᱱ ᱵᱩᱡᱷᱟᱹᱣ ᱠᱮᱫ ᱛᱟᱠᱚᱣᱟ? ᱴᱷᱤᱠ ᱜᱮᱭᱟ, ᱰᱟᱱᱥ ᱠᱚᱫᱚ ᱡᱷᱚᱛᱚ ᱜᱮ ᱴᱷᱤᱠ ᱜᱮᱭᱟ᱾ ᱚᱱᱟ ᱠᱚᱢ ᱫᱤᱱ ᱨᱮ ᱱᱩᱱᱟᱹᱜ ᱰᱮᱱᱥ ᱪᱮᱫᱚᱜ ᱦᱚᱸ ᱵᱟᱭ, ᱢᱟᱱᱮ ᱢᱤᱫᱴᱤᱡ ᱰᱮᱱᱥᱚᱨ ᱜᱮ ᱰᱮᱱᱥ ᱫᱟᱲᱮᱭᱟᱜᱼᱟ ᱩᱱᱟᱹᱜ ᱫᱚ᱾ 7 ᱫᱤᱱ ᱨᱮ ᱯᱟᱸᱪᱴᱤ ᱥᱮᱨᱮᱧ ᱴᱷᱤᱠᱟᱹ ᱦᱚᱸ ᱵᱟᱭ ᱤᱭᱟᱹ ᱠᱟᱱᱟ᱾ ᱛᱚ ᱚᱱᱟᱜᱮ ᱡᱮᱦᱮᱛᱩ ᱯᱮ ᱰᱮᱱᱥ ᱜᱮᱭᱟ, ᱴᱷᱤᱠ ᱜᱮᱭᱟ, ᱠᱳᱚᱨᱰᱤᱱᱮᱥᱚᱱ ᱴᱷᱤᱠ ᱫᱚᱦᱚᱭ ᱯᱮ, ᱡᱮ ᱜᱨᱩᱯ ᱛᱮᱵᱚ ᱰᱮᱱᱥᱮᱜᱼᱟ ᱛᱚ ᱡᱷᱚᱛᱚ ᱦᱚᱲ ᱥᱮᱢ ᱵᱚᱱ ᱠᱚᱨᱟᱣ ᱢᱟ᱾ ᱦᱮᱸ᱾ ᱥᱮᱢ ᱵᱚᱱ ᱮᱱᱮᱡ ᱢᱟ᱾ ᱡᱩᱫᱤ ᱡᱚᱡᱚᱢ ᱛᱤ ᱵᱚᱱ ᱢᱟᱲᱟᱝᱮᱜᱼᱟ, ᱡᱷᱚᱛᱚ ᱦᱚᱲ ᱡᱚᱡᱚᱢ ᱛᱤ ᱜᱮᱵᱚᱱ ᱢᱟᱲᱟᱝᱟ᱾ ᱛᱚ ᱟᱯᱮ ᱵᱷᱤᱛᱤᱨ ᱨᱮ ᱤᱭᱩᱱᱤᱴ ᱫᱚᱦᱚᱭ ᱯᱮ, ᱡᱮ ᱡᱟᱦᱟᱸᱭ ᱢᱤᱫ ᱦᱚᱲᱮ ᱰᱮᱱᱥᱚᱨ ᱵᱷᱤᱛᱤᱨ ᱠᱷᱚᱱ ᱱᱩᱭ ᱢᱮᱛᱟᱢᱟ, "ᱦᱮᱸ, ᱵᱟᱝᱟ, ᱟᱢᱮᱢ ᱵᱷᱩᱞ ᱠᱮᱜᱼᱟ", ᱛᱚ ᱚᱱᱟ ᱫᱚ ᱟᱞᱚᱯᱮ ᱟᱹᱲᱤᱥᱚᱜᱼᱟ᱾ ᱢᱤᱫ ᱦᱚᱲᱮ ᱞᱟᱹᱭᱮᱜᱼᱟᱭ ᱛᱚ ᱚᱱᱟ ᱫᱚ ᱤᱭᱟᱹᱭᱟᱵᱚᱱ, ᱡᱷᱚᱛᱚ ᱦᱚᱲᱛᱮ ᱜᱨᱩᱯ ᱫᱚ ᱜᱨᱩᱯ ᱦᱤᱥᱟᱹᱵ ᱛᱮᱵᱚ ᱠᱟᱹᱢᱤ ᱞᱮᱱᱟ ᱜᱮ ᱵᱮᱥ ᱵᱩᱡᱷᱟᱹᱜᱼᱟ᱾ ᱟᱨ ᱡᱩᱫᱤ ᱢᱤᱫ ᱦᱚᱲᱮ ᱞᱟᱹᱭᱟᱢ ᱠᱟᱱᱟ, ᱚᱱᱟ ᱡᱩᱫᱤ ᱟᱢ ᱟᱹᱲᱤᱥᱚᱜᱼᱟ, ᱩᱱᱤᱢ ᱢᱮᱛᱟᱭᱟ, ᱚᱱᱟ ᱡᱤᱱᱤᱥ ᱠᱚ ᱟᱞᱚᱯᱮ ᱫᱚᱦᱚᱭᱟ, ᱵᱷᱟᱣ ᱵᱷᱮᱫ ᱟᱞᱚᱯᱮ ᱫᱚᱦᱚᱭᱟ᱾ ᱛᱚ ᱟᱨ ᱰᱩᱭᱮᱴ ᱡᱟᱦᱟᱸᱭ ᱟᱵᱚ ᱞᱤᱰ ᱨᱮᱵᱚ ᱮᱱᱮᱡ ᱠᱟᱱᱟ, ᱛᱚ ᱰᱟᱱᱥ ᱡᱚᱠᱷᱟᱜ ᱫᱚ ᱰᱩᱭᱮᱴ ᱫᱚ ᱰᱩᱭᱮᱴ ᱞᱮᱠᱟ ᱠᱚᱨᱟᱣ ᱯᱮ, ᱡᱮᱢᱛᱤ ᱮᱱᱮᱡ ᱥᱮᱨᱮᱧ, ᱥᱮᱨᱮᱧ ᱡᱮ ᱨᱮ ᱢᱮᱱᱟᱜᱼᱟ, ᱩᱱ ᱡᱚᱠᱷᱟᱜ ᱠᱚᱯᱮᱭᱚᱜ ᱡᱤᱱᱤᱥ ᱠᱚ ᱱᱤᱦᱟᱹᱛᱤ ᱫᱚᱦᱚᱭ ᱯᱮ᱾ ᱪᱮᱠᱟᱛᱮ ᱪᱮᱞᱮᱧᱡᱽ ᱯᱮ, ᱤᱧ ᱡᱷᱚᱛᱚ ᱠᱷᱚᱱ ᱵᱮᱥᱤᱧ ᱰᱮᱱᱥᱟ, ᱟᱢ ᱦᱚᱸ ᱱᱤᱡᱮ ᱠᱚ ᱱᱤᱡᱮ ᱪᱮᱞᱮᱧᱡᱽ ᱢᱮ, ᱤᱧ ᱦᱟᱹᱱᱤ ᱠᱷᱚᱱ ᱵᱮᱥᱤᱧ ᱰᱮᱱᱥᱟ᱾ ᱟᱹᱲᱤᱥ ᱟᱹᱯᱲᱤᱥ ᱫᱚ ᱟᱞᱚᱯᱮ ᱫᱚᱦᱚᱭᱟ, ᱩᱱᱤ ᱵᱮᱥᱮ ᱮᱱᱮᱡ ᱠᱟᱱᱟᱭ, ᱤᱧ ᱨᱟᱹᱜᱤᱭᱟ, ᱚᱱᱟ ᱡᱤᱱᱤᱥ ᱫᱚ ᱵᱟᱝᱟ᱾ ᱟᱯᱮ ᱫᱚ ᱴᱤᱢ ᱪᱮᱫ ᱠᱟᱛᱮ ᱵᱮᱥ ᱯᱮ ᱰᱮᱱᱥᱟ, ᱚᱱᱟ ᱪᱮᱥᱴᱟᱭ ᱯᱮ᱾ ᱱᱚᱰᱮ ᱠᱮᱢᱯ ᱨᱮ᱾ ᱢᱟᱱᱮ ᱤᱱᱟᱹ ᱡᱤᱱᱤᱥ ᱜᱮ ᱟᱯᱮ ᱜᱤᱫᱽᱨᱟᱹ ᱴᱷᱮᱱᱤᱧ ᱱᱮᱦᱚᱨᱚᱜᱼᱟ᱾ ᱟᱫᱚᱢ ᱯᱟᱹᱴᱤ ᱨᱤᱧ ᱧᱮᱞ ᱟᱠᱟᱫ ᱠᱚᱣᱟ, ᱩᱱᱤ ᱵᱮᱥᱮ ᱮᱱᱮᱡ ᱠᱷᱟᱱ ᱩᱱᱤ ᱫᱚᱠᱚ ᱟᱹᱲᱤᱥᱟᱭᱟ, ᱚᱱᱟ ᱡᱤᱱᱤᱥ ᱠᱚᱫᱚ ᱟᱯᱮ ᱟᱞᱚᱯᱮ ᱫᱚᱦᱚᱭᱟ᱾ ᱤᱱᱟᱹᱜᱮ᱾ ᱟᱨ ᱥᱚᱵᱩᱵᱮᱲᱮ ᱪᱮᱥᱴᱟᱭ ᱯᱮ ᱡᱮ ᱪᱮᱫᱠᱟᱛᱮ ᱯᱟᱨᱯᱷᱮᱠᱴ ᱵᱚᱱ ᱠᱚᱨᱟᱣᱟ᱾ ᱟᱯᱮ ᱫᱚ ᱰᱟᱱᱥᱟᱨ ᱠᱟᱱᱟ ᱯᱮ, ᱟᱯᱮᱭᱟᱜ ᱞᱟᱭᱤᱱ ᱟᱯᱮ ᱪᱮᱥᱴᱟᱭ ᱯᱮ, ᱟᱞᱮ ᱞᱮ ᱵᱮᱥ ᱞᱮ ᱠᱚᱨᱟᱣᱟ᱾ ᱤᱧ ᱫᱚ ᱟᱹᱞᱤᱧ ᱰᱟᱱᱥᱟᱨ ᱛᱤᱧ ᱡᱚᱠᱷᱚᱱ ᱤᱧ ᱛᱟᱦᱮᱱ ᱠᱟᱱ ᱛᱟᱦᱮᱸᱫ, ᱛᱚ ᱮᱠᱴᱚᱨ ᱟᱠᱚᱣᱟᱜ ᱠᱟᱹᱢᱤ ᱟᱠᱚ ᱠᱚ ᱠᱟᱹᱢᱤᱭᱮᱫᱼᱟ, ᱠᱤᱱᱛᱩ ᱟᱵᱚ ᱰᱮᱱᱥᱟᱨ ᱟᱵᱚ ᱵᱮᱥ ᱵᱚᱱ ᱠᱟᱹᱢᱤᱭᱟ᱾ ᱟᱵᱚᱣᱟᱜ ᱦᱩᱭᱩᱜ ᱠᱟᱱᱟ ᱰᱮᱱᱥ᱾ ᱟᱵᱚ ᱰᱮᱱᱥ ᱵᱮᱥ ᱵᱚᱱ ᱠᱟᱹᱢᱤ ᱵᱟᱝᱟ, ᱮᱥᱠᱮ ᱠᱨᱤᱭᱮᱥᱚᱱ ᱱᱟᱦᱟᱜ ᱚᱯᱮᱨᱟ ᱨᱮ ᱜᱤᱫᱽᱨᱟᱹ ᱟᱹᱰᱤ ᱯᱟᱨᱯᱷᱮᱠᱴ ᱠᱚ ᱰᱮᱱᱥᱮᱜᱼᱟ, ᱚᱱᱟ ᱠᱚ ᱢᱮᱱ ᱢᱟ ᱦᱚᱲ᱾ ᱢᱤᱫ ᱦᱚᱲ ᱵᱚᱱ ᱜᱟᱹᱞᱛᱤ ᱠᱷᱟᱱ ᱡᱷᱚᱛᱚ ᱦᱚᱲᱟᱜ ᱜᱟᱹᱞᱛᱤ ᱩᱰᱩᱠᱚᱜᱼᱟ᱾ ᱛᱚ ᱚᱱᱟᱛᱮ ᱡᱷᱚᱛᱚ ᱦᱚᱲ ᱵᱮᱥ ᱵᱚᱱ ᱠᱟᱹᱢᱤ ᱠᱷᱟᱱ ᱡᱷᱚᱛᱚ ᱦᱚᱲᱟᱜ ᱧᱩᱛᱩᱢᱚᱜᱼᱟ᱾ ᱚᱱᱮ ᱚᱱᱟ ᱤᱫᱤ ᱠᱟᱛᱮ ᱟᱯᱮ ᱰᱮᱱᱥ ᱛᱟᱵᱚᱱ ᱯᱮ, ᱡᱮ ᱡᱮᱢᱛᱤ ᱡᱷᱚᱛᱚ ᱠᱷᱚᱱ ᱟᱯᱮ ᱪᱮᱥᱴᱟᱭ ᱯᱮ ᱱᱤᱛᱚᱜ ᱦᱟᱹᱱᱤ ᱯᱟᱹᱴᱤ ᱠᱷᱚᱱ ᱟᱵᱚ ᱵᱮᱥ ᱵᱚ ᱰᱮᱱᱥ ᱢᱟ᱾ ᱥᱟᱨ ᱫᱚ ᱡᱟᱦᱟᱸᱭ ᱞᱟᱹᱭ ᱠᱮᱜᱼᱟ, ᱚᱱᱟ ᱠᱷᱚᱱ ᱟᱯᱮ ᱪᱮᱫ ᱯᱮ ᱵᱮᱥᱴᱟ, ᱚᱱᱟ ᱟᱯᱮ ᱯᱮ ᱪᱮᱥᱴᱟᱭᱟ᱾ ᱥᱟᱨ ᱫᱚᱠᱚ ᱞᱟᱹᱭ ᱦᱚᱴᱚ ᱠᱟᱜᱼᱟ, ᱠᱤᱱᱛᱩ ᱚᱱᱟ ᱠᱷᱚᱱ ᱟᱨᱚ ᱵᱷᱟᱹᱜᱤ ᱪᱮᱫ ᱞᱮᱠᱟ ᱛᱮᱯᱮ ᱰᱮᱱᱥᱟ, ᱚᱱᱟ ᱫᱚ ᱟᱯᱮ ᱪᱮᱛᱟᱱ ᱨᱮ ᱰᱤᱯᱮᱱᱰᱟᱭ᱾ ᱥᱟᱨ ᱫᱚ ᱥᱚᱵ ᱫᱤᱱ ᱫᱚ ᱵᱟᱭ ᱛᱟᱦᱮᱱᱟ᱾ ᱛᱚ ᱚᱱᱟᱜᱮ ᱟᱯᱮ ᱫᱚ ᱪᱮᱞᱮᱧᱡᱽ ᱤᱫᱤ ᱠᱟᱛᱮ ᱰᱮᱱᱥ ᱯᱮ, ᱡᱮ ᱠᱤᱱᱛᱩ ᱟᱞᱮ 1 ᱱᱚᱢᱵᱚᱨ ᱨᱮ ᱰᱮᱱᱥ ᱞᱮ ᱛᱟᱦᱮᱱ ᱢᱟ, ᱚᱱᱟ ᱪᱮᱥᱴᱟᱭ ᱯᱮ ᱥᱚᱵᱩᱵᱮᱲᱮ᱾ ᱟᱨ ᱡᱩᱫᱤ ᱢᱮᱱᱟ, ᱦᱳ, ᱟᱞᱮ ᱞᱮ ᱪᱮᱫ ᱠᱮᱜᱼᱟ, ᱚᱱᱟ ᱡᱤᱱᱤᱥ ᱫᱚ ᱵᱟᱝ, ᱠᱤᱱᱛᱩ 1 ᱱᱚᱢᱵᱚᱨ ᱟᱵᱚ, ᱚᱱᱟ ᱡᱤᱱᱤᱥ ᱥᱚᱵᱩᱵᱮᱲᱮ ᱚᱱᱟ ᱞᱚᱠష్ᱭᱚ ᱫᱚᱦᱚᱭ ᱢᱮ, ᱮᱸᱰᱮ ᱮᱱᱟᱜᱮ ᱡᱚᱥ ᱫᱚ ᱵᱮᱥ ᱤᱭᱟᱹ ᱨᱮᱫᱚ ᱠᱚ ᱦᱤᱡᱩᱜᱼᱟ᱾ ᱟᱨ ᱡᱩᱫᱤ ᱢᱮᱱᱟ, ᱦᱳ, ᱟᱞᱮ ᱢᱟᱞᱮ ᱰᱮᱱᱥᱮᱫ ᱜᱮᱭᱟ, ᱚᱱᱟ ᱡᱤᱱᱤᱥ ᱫᱚ ᱟᱞᱚ ᱦᱩᱭᱩᱜᱼᱟ᱾ ᱠᱤᱱᱛᱩ ᱡᱷᱚᱛᱚ ᱠᱷᱚᱱ ᱟᱵᱚ ᱱᱤᱛᱚᱜ 1 ᱱᱚᱢᱵᱚᱨ ᱪᱮᱫ ᱠᱟᱛᱮ ᱵᱚᱱ, ᱚᱱᱟ ᱵᱚᱱ ᱪᱮᱥᱴᱟᱭᱟ᱾ ᱱᱟᱣᱟ ᱚᱱᱩᱥᱴᱷᱟᱱ ᱠᱟᱱᱟ, ᱛᱚ ᱱᱟᱣᱟ ᱚᱱᱩᱥᱴᱷᱟᱱ ᱪᱮᱫ ᱠᱟᱛᱮ ᱵᱚ ᱨᱟᱠᱟᱵ ᱮᱜᱼᱟ, ᱚᱱᱟ ᱫᱚ ᱟᱯᱮ ᱪᱮᱛᱟᱱ ᱨᱮ ᱰᱤᱯᱮᱱᱰᱟᱭ᱾ ᱟᱨ ᱟᱯᱮ ᱡᱩᱫᱤ ᱟᱯᱮ ᱯᱮ ᱵᱟᱯᱮ ᱪᱮᱥᱴᱟᱭ ᱠᱷᱟᱱ ᱫᱚ ᱥᱟᱨ ᱛᱮᱠᱚ ᱫᱚ ᱪᱮᱫ ᱠᱚ ᱮᱢᱟ? ᱥᱟᱨ ᱛᱮᱠᱚ ᱫᱚ ᱜᱚᱲᱚ ᱥᱚᱯᱚᱦᱚᱫ ᱠᱚ ᱮᱢᱟ ᱯᱮ ᱠᱟᱱᱟ, ᱪᱚᱞᱚ ᱟᱞᱮ ᱯᱟᱹᱪᱷᱞᱟᱹ ᱨᱮ ᱢᱮᱱᱟᱜ ᱞᱮᱭᱟ, ᱠᱤᱱᱛᱩ ᱟᱯᱮ ᱠᱟᱹᱢᱤ ᱫᱚ ᱟᱯᱮ ᱠᱟᱹᱢᱤ ᱠᱟᱱᱟ ᱥᱮ, ᱯᱷᱤᱞᱰ ᱨᱮᱫᱚ ᱟᱯᱮ ᱯᱮ ᱠᱟᱹᱢᱤᱭᱟ᱾ ᱥᱟᱨ ᱛᱮᱠᱚ ᱫᱚ ᱯᱟᱹᱪᱷᱞᱟᱹ ᱨᱮ ᱢᱮᱱᱟᱜ ᱠᱚᱣᱟ, ᱥᱩᱵᱤᱫᱷᱟ ᱚᱥᱩᱵᱤᱫᱷᱟ ᱥᱟᱨ ᱛᱮᱠᱚ ᱢᱮᱱᱟᱜ ᱠᱚᱣᱟ᱾ ᱡᱟᱦᱟᱱᱟᱜ ᱜᱮ ᱚᱥᱩᱵᱤᱫᱷᱟ, ᱟᱯᱮᱭᱟᱜ ᱚᱥᱩᱵᱤᱫᱷᱟ ᱠᱚ ᱥᱩᱵᱤᱫᱷᱟ ᱫᱟᱲᱮᱭᱟᱜᱼᱟ, ᱠᱤᱱᱛᱩ ᱠᱟᱹᱢᱤ ᱫᱚ ᱥᱟᱨ ᱛᱮᱠᱚ ᱢᱟ ᱱᱟᱦᱟᱜ ᱵᱟᱠᱚ ᱰᱮᱱᱥ ᱫᱟᱲᱮᱭᱟᱜᱼᱟ, ᱥᱟᱨ ᱛᱮᱠᱚ ᱵᱟᱠᱚ ᱡᱟᱛᱨᱟ ᱫᱟᱲᱮᱭᱟᱜᱼᱟ᱾ ᱠᱤᱱᱛᱩ ᱚᱱᱟ ᱤᱫᱤ ᱠᱟᱛᱮ ᱟᱯᱮ ᱠᱚ ᱟᱹᱜᱩ ᱟᱠᱟᱫ ᱯᱮᱭᱟ, ᱛᱚ ᱟᱯᱮ ᱪᱮᱫ ᱠᱟᱛᱮ ᱥᱟᱨ ᱛᱮᱠᱚ ᱦᱚᱲ ᱴᱷᱮᱱ ᱠᱚ ᱵᱟᱝᱟ, ᱟᱯᱮᱨᱮᱱ ᱜᱤᱫᱽᱨᱟᱹ 1 ᱱᱚᱢᱵᱚᱨ ᱠᱚ ᱰᱮᱱᱥᱮᱫᱼᱟ, ᱥᱟᱨ ᱛᱮᱠᱚ ᱫᱚ ᱚᱱᱟᱜᱮ ᱜᱚᱨᱵᱚ ᱠᱚ ᱵᱩᱡᱷᱟᱹᱣᱟ᱾ ᱥᱟᱨ ᱫᱚ ᱚᱱᱟ ᱠᱚ ᱠᱷᱚᱡᱚᱜᱼᱟ, ᱤᱧ ᱨᱮᱱ ᱜᱤᱫᱽᱨᱟᱹ ᱦᱚᱲ ᱴᱷᱮᱱ ᱧᱩᱛᱩᱢ ᱠᱚ ᱟᱨᱡᱟᱣ ᱢᱟ, ᱡᱮ ᱟᱞᱮ ᱠᱚ ᱢᱮᱛᱟ ᱞᱮᱢᱟ ᱵᱟᱝᱟ ᱵᱮᱥ ᱠᱚ ᱮᱱᱮᱡ᱾ ᱚᱱᱟ ᱡᱤᱱᱤᱥ ᱦᱚᱸ ᱥᱟᱨ ᱛᱮᱠᱚ ᱫᱚ ᱠᱷᱚᱡᱚᱜᱼᱟ᱾ ᱛᱚ ᱚᱱᱟ ᱤᱫᱤ ᱠᱟᱛᱮ ᱜᱤᱫᱽᱨᱟᱹ ᱟᱯᱮᱧ ᱱᱮᱦᱚᱨ ᱟᱯᱮ ᱠᱟᱱᱟ ᱡᱮ ᱠᱟᱹᱢᱤᱭᱟᱯᱮ, ᱢᱚᱱᱮ ᱤᱫᱤ ᱠᱟᱛᱮ ᱠᱟᱹᱢᱤ ᱯᱮ᱾ ᱟᱵᱚ ᱠᱟᱹᱢᱤ ᱵᱚ ᱦᱮᱡ ᱟᱠᱟᱱᱟ, ᱟᱵᱚᱣᱟᱜ ᱵᱮᱥᱴ ᱠᱟᱹᱢᱤ ᱵᱚᱱ ᱮᱢᱟ᱾ ᱱᱤᱦᱟᱹᱛᱤ ᱠᱟᱹᱢᱤ ᱯᱮ᱾ ᱛᱮᱦᱮᱧ ᱤᱧ ᱱᱚᱣᱟ ᱡᱟᱭᱜᱟ ᱨᱮ ᱢᱤᱱᱟᱹᱧᱟ, ᱢᱤᱫ ᱫᱤᱱ ᱟᱯᱮ ᱱᱚᱣᱟ ᱡᱟᱭᱜᱟ ᱨᱮᱯᱮ ᱛᱤᱸᱜᱩᱱᱟ᱾ ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ, ᱠᱩᱲᱤ ᱜᱤᱫᱽᱨᱟᱹ ᱦᱚᱸᱠᱚ ᱴᱤᱪᱟᱨ ᱫᱟᱲᱮᱭᱟᱜ ᱠᱟᱱ ᱜᱮᱭᱟ, ᱠᱚᱲᱟ ᱜᱤᱫᱽᱨᱟᱹ ᱦᱚᱸᱠᱚ ᱢᱟᱥᱴᱟᱨᱚᱜ ᱠᱟᱱ ᱜᱮᱭᱟ᱾ ᱛᱚ ᱚᱱᱟ ᱤᱫᱤ ᱠᱟᱛᱮ ᱡᱚᱛᱚ ᱦᱚᱲ, ᱤᱧ ᱦᱚᱸ ᱡᱟᱛᱨᱟ ᱠᱷᱚᱱ ᱜᱤᱧ ᱟᱞᱵᱚᱢ ᱨᱤᱧ ᱪᱟᱞᱟᱣᱮᱱᱟ᱾ ᱱᱚᱜᱼᱚᱭ ᱱᱤᱛᱚᱜ ᱡᱟᱦᱟᱸ ᱟᱯᱮ ᱯᱮ ᱰᱮᱱᱥ ᱮᱜᱼᱟ ᱥᱩᱱ ᱢᱟᱦᱤ, ᱚᱱᱟ ᱟᱹᱞᱤᱧ ᱜᱮᱞᱤᱧ ᱰᱟᱭᱨᱮᱠᱥᱚᱱ ᱟᱠᱟᱫᱼᱟ, ᱟᱹᱞᱤᱧ ᱜᱮᱞᱤᱧ ᱠᱳᱨᱤᱭᱳᱜᱨᱟᱯᱷᱤ ᱟᱠᱟᱫᱼᱟ᱾ ᱛᱚ ᱪᱮᱥᱴᱟᱭ ᱯᱮ ᱵᱮᱥ ᱵᱚᱱ ᱮᱢ᱾ ᱟᱞᱵᱚᱢ ᱨᱮ᱾ ᱤᱧ ᱞᱟᱹᱭᱟ, ᱥᱟᱱᱟᱢ ᱠᱚ ᱡᱚᱦᱟᱨ, ᱟᱹᱰᱤ ᱥᱟᱺᱜᱤᱧ ᱦᱟᱸᱜ ᱤᱧ ᱨᱩᱣᱟᱹᱲᱟ᱾ ᱛᱚ ᱪᱮᱥᱴᱟᱭ ᱟᱨ ᱢᱤᱫ ᱫᱤᱱ ᱜᱟᱱ ᱦᱮᱡ ᱠᱟᱛᱮᱧ ᱫᱟᱬᱟ ᱵᱟᱲᱟ ᱤᱫᱤᱭᱟ᱾ ᱠᱟᱹᱴᱤᱡ ᱵᱟᱨᱭᱟ ᱜᱟᱱ ᱥᱮᱴᱤᱝ ᱦᱚᱴᱚ ᱟᱯᱮ, ᱚᱱᱟ ᱠᱚ ᱞᱟᱹᱭ ᱢᱮ᱾ ᱦᱮᱸ, ᱱᱤᱦᱟᱹᱛᱤ ᱚᱱᱟ ᱦᱚᱸ ᱪᱮᱥᱴᱟᱭᱟ᱾ ᱵᱟᱝᱟ᱾ ᱥᱟᱨ, ᱦᱮᱰᱢᱟᱥᱴᱟᱨ ᱠᱚ ᱵᱟᱨᱭᱟ ᱜᱟᱱ ᱥᱮᱴᱤᱝ᱾ ᱜᱤᱫᱽᱨᱟᱹ ᱠᱚᱣᱟᱜ ᱟᱥᱟ ᱠᱟᱹᱴᱤᱡ ᱥᱟᱨ ᱵᱟᱝᱟ, ᱢᱟᱥᱮ, ᱮ, ᱥᱩᱱᱤᱛᱟ᱾ ᱛᱚ ᱚᱱᱟᱜᱮ ᱟᱯᱮ ᱵᱮᱥᱴ ᱮᱱᱮᱡ ᱯᱮ, ᱫᱮᱵᱮᱱ ᱥᱟᱨ ᱱᱟᱜ ᱤᱧ ᱯᱷᱳᱱ ᱟᱭᱟ᱾ ᱛᱚ ᱟᱯᱮ ᱦᱮᱸ, ᱞᱟᱹᱭ ᱛᱟᱵᱚᱱ᱾ ᱱᱤᱦᱟᱹᱛᱤ ᱱᱟᱜ ᱟᱞᱵᱚᱢ ᱨᱮ ᱱᱟᱜ ᱤᱧ ᱤᱫᱤ ᱯᱮᱭᱟ ᱛᱚ ᱴᱟᱭᱤᱢ᱾ ᱠᱮᱢᱮᱨᱟ ᱦᱟᱱᱛᱮ ᱥᱟᱢᱟᱝ ᱢᱮ᱾ ᱦᱮᱸ, ᱫᱮᱵᱮᱱ ᱥᱟᱨ᱾ ᱤᱧᱤᱧ ᱯᱷᱳᱱ ᱟᱢᱟ, ᱤᱧ ᱛᱤᱥᱚᱜ ᱜᱤᱫᱽᱨᱟᱹ ᱫᱚᱨᱠᱟᱨ ᱡᱮ ᱟᱞᱵᱚᱢ ᱥᱟᱨ, ᱵᱟᱨᱭᱟ ᱜᱤᱫᱽᱨᱟᱹ ᱠᱤ ᱯᱩᱱᱭᱟ ᱜᱤᱫᱽᱨᱟᱹ ᱠᱤ 10ᱴᱤ ᱜᱤᱫᱽᱨᱟᱹ ᱵᱷᱮᱡᱟᱭ ᱢᱮ, ᱥᱩᱴᱤᱝ ᱢᱮᱱᱟᱜᱼᱟ᱾ ᱛᱚ ᱵᱷᱮᱡᱟᱭ ᱢᱮ᱾ ᱳᱠᱮ᱾ ᱱᱚᱣᱟ ᱠᱮᱢᱮᱨᱟ ᱵᱟᱭ ᱜᱟᱱᱚᱜᱼᱟ, ᱱᱚᱣᱟ ᱞᱮᱠᱟ᱾ ᱱᱚᱣᱟ ᱵᱮᱠ ᱞᱮᱱ ᱜᱟᱱ ᱯᱷᱟᱸᱠᱟ ᱫᱚᱨᱠᱟᱨᱚᱜᱼᱟ᱾ ᱦᱟᱹᱱᱤ ᱪᱮᱫ ᱞᱟᱹᱭᱮᱜᱼᱟ? ᱴᱷᱤᱠ ᱜᱮᱭᱟ, ᱥᱟᱨ, ᱟᱨ ᱢᱤᱫ ᱫᱤᱱ ᱦᱮᱡ ᱠᱟᱛᱮ ᱢᱩᱪᱟᱹᱫ ᱞᱮ ᱢᱟ ᱛᱚᱵᱮ, ᱵᱟᱨᱭᱟ ᱜᱟᱱ ᱥᱮᱨᱮᱧ᱾ ᱱᱤᱦᱟᱹᱛᱤ, ᱱᱤᱦᱟᱹᱛᱤ ᱪᱮᱥᱴᱟᱭ ᱱᱟᱜ᱾ ᱟᱫᱚ ᱴᱟᱭᱤᱢ ᱢᱟ ᱱᱟᱜ ᱱᱚᱜᱼᱚᱭ 1, 2, 3 ᱛᱟᱹᱨᱤᱠᱷ ᱠᱷᱚᱱ ᱢᱟ ᱱᱟᱜ ᱛᱤᱞᱠᱟᱹ ᱵᱟᱵᱟᱧ ᱪᱟᱞᱟᱜᱼᱟ, ᱚᱸᱰᱮ 12 ᱫᱤᱱ ᱛᱟᱦᱮᱱᱟ᱾ ᱛᱚ ᱚᱱᱟ ᱵᱷᱤᱛᱨᱤ ᱨᱮ ᱥᱩᱴᱤᱝ ᱜᱮᱯᱥᱚᱜ ᱠᱟᱱᱟ, ᱚᱱᱟ ᱥᱩᱴᱤᱝ ᱤᱧ ᱠᱚᱵᱷᱟᱨᱟ, ᱤᱱᱟᱹ ᱧᱮᱞᱤᱧ ᱪᱮᱥᱴᱟᱭ ᱱᱟᱜ, ᱤᱧ ᱦᱤᱡᱩᱜ ᱟᱹᱧ ᱱᱚᱣᱟ᱾ ᱦᱳᱭ᱾ ᱤᱧ ᱠᱟᱛᱷᱟ ᱠᱟᱹᱴᱤᱡ ᱞᱟᱹᱭ᱾ ᱟᱹᱰᱤ ᱠᱩᱥᱤ ᱨᱟᱹᱥᱠᱟᱹ ᱨᱮᱭᱟᱜ ᱠᱟᱛᱷᱟ, ᱛᱮᱦᱮᱧ ᱟᱵᱚ ᱵᱷᱟᱨᱚᱛ ᱡᱟᱠᱟᱛ ᱨᱮ ᱡᱟᱦᱟᱸ ᱥᱟᱱᱛᱟᱲ ᱢᱚᱦᱚᱞ ᱨᱮ ᱢᱟᱱᱮ ᱰᱮᱱᱥ ᱠᱳᱨᱤᱭᱳᱜᱨᱟᱯᱷᱟᱨ ᱡᱚᱭᱚᱱᱛᱚ ᱥᱟᱨ ᱢᱮᱱ ᱞᱮᱠᱷᱟᱱ ᱫᱚ ᱱᱟᱜ ᱯᱟᱞᱮ ᱩᱱᱟᱹ ᱚᱫᱷᱤᱠᱮ ᱢᱟᱱᱮ ᱡᱟᱦᱟᱸᱭ ᱱᱚᱜᱼᱚ ᱱᱟ ᱢᱟᱱᱮ ᱠᱟᱞᱟᱠᱟᱨ ᱞᱟᱭᱤᱱ ᱨᱮ ᱡᱟᱦᱟᱸᱭ ᱠᱚ ᱢᱤᱫ ᱵᱟᱨ ᱠᱚ ᱱᱚᱣᱟ ᱠᱚ ᱧᱮᱞ ᱵᱟᱲᱟᱭᱟᱠᱚ, ᱛᱩᱱᱠᱷᱤ ᱵᱟᱲᱟᱭᱟᱠᱚ, ᱩᱱᱠᱩ ᱫᱚ ᱱᱤᱥᱪᱤᱛ ᱵᱷᱟᱵᱽ ᱨᱮ ᱱᱩᱠᱤᱱ ᱫᱚ ᱱᱟᱜ ᱠᱚ ᱫᱤᱥᱟᱹ ᱟᱠᱟᱫ ᱠᱤᱱᱟ, ᱴᱷᱤᱠᱟᱹ ᱟᱠᱟᱫ ᱠᱤᱱ ᱜᱮᱭᱟ ᱠᱚ᱾ ᱛᱚ ᱛᱮᱦᱮᱧ ᱱᱩᱠᱤᱱ ᱫᱚ ᱱᱟᱜ ᱢᱤᱫ ᱫᱷᱟᱣ ᱨᱮ ᱮᱴ ᱮ ᱴᱟᱭᱤᱢ ᱱᱚᱰᱮ ᱩᱛᱟᱹᱨ ᱫᱚ ᱵᱟᱹᱠᱤᱱ ᱥᱮᱴᱮᱨ ᱟᱠᱟᱱᱟ᱾ ᱱᱚᱜᱼᱚ ᱱᱚᱣᱟ ᱡᱟᱭᱜᱟ ᱨᱮ ᱟᱹᱠᱤᱱ ᱡᱟᱦᱟᱸ ᱡᱮ ᱱᱚᱜᱼᱚᱭ ᱛᱮᱦᱮᱧ ᱟᱞᱵᱚᱢ ᱨᱮ ᱩᱱᱟᱹᱜ ᱢᱟᱨᱟᱝ ᱠᱳᱨᱤᱭᱳᱜᱨᱟᱯᱷᱟᱨ ᱠᱟᱱᱟ ᱠᱤᱱ, ᱢᱟᱱᱮ ᱥᱟᱱᱛᱟᱲ ᱡᱚᱜᱚᱛ ᱨᱮ ᱱᱚᱢᱵᱚᱨ 1 ᱵᱟᱵᱟᱨ ᱫᱷᱟᱣ ᱤᱭᱟᱹ ᱠᱤᱱ ᱧᱟᱢ ᱠᱮᱜᱼᱟ ᱠᱤᱱ, ᱟᱣᱟᱨᱰ᱾ ᱤᱭᱟᱹ, ᱟᱣᱟᱨᱰ ᱠᱤᱱ ᱧᱟᱢ ᱠᱮᱜᱼᱟ ᱠᱤᱱ᱾ ᱥᱟᱱᱛᱟᱲ ᱡᱚᱜᱚᱛ ᱨᱮ ᱜᱮ ᱵᱟᱨ ᱫᱷᱟᱣ, ᱵᱟᱨ ᱫᱷᱟᱣ, ᱛᱤᱱ ᱫᱷᱟᱣ ᱠᱤᱱ ᱧᱟᱢ ᱠᱮᱜᱼᱟ, ᱤᱱᱟᱹ ᱞᱟᱦᱟ ᱥᱮᱨᱢᱟ ᱠᱤᱱ ᱧᱟᱢ ᱟᱠᱟᱫ, ᱡᱮ ᱟᱣᱟᱨᱰ ᱠᱤᱱ ᱧᱟᱢ ᱟᱠᱟᱫ ᱠᱤᱱ᱾ ᱛᱟᱦᱞᱮ ᱩᱱᱠᱤᱱ ᱫᱚ ᱛᱤᱱᱟᱹᱜ ᱜᱟᱱ ᱥᱴᱨᱟᱜᱚᱞ ᱠᱟᱛᱮ ᱠᱤᱱ ᱛᱮᱦᱮᱧ ᱠᱤᱱ ᱡᱚᱥ ᱥᱤᱢᱟᱹ ᱨᱮᱠᱤᱱ ᱥᱮᱴᱮᱨ ᱟᱠᱟᱱᱟ, ᱚᱱᱟ ᱦᱚᱸ ᱱᱚᱰᱮ ᱢᱟᱲᱟᱝ ᱧᱮᱞ ᱦᱩᱭᱩᱜᱼᱟ᱾ ᱛᱮᱦᱮᱧ ᱚᱱᱟ ᱠᱷᱟᱹᱛᱤᱨ ᱛᱮ ᱟᱹᱞᱤᱧ ᱡᱚᱭᱚᱱᱛᱚ ᱥᱟᱨ ᱛᱟᱹᱠᱤᱱ ᱥᱟᱢᱟᱝ ᱨᱮ ᱢᱮᱱᱟᱜ ᱠᱤᱱ ᱛᱩᱞᱩᱡ ᱛᱮ ᱱᱚᱰᱮ ᱱᱩᱠᱩ ᱜᱤᱫᱽᱨᱟᱹ ᱠᱚ ᱢᱤᱫ ᱵᱟᱨ ᱠᱟᱛᱷᱟ ᱞᱤᱧ ᱞᱟᱹᱭ ᱞᱟᱹᱜᱤᱫ ᱛᱮᱞᱤᱧ ᱠᱷᱚᱡᱚᱜ ᱠᱟᱱᱟ᱾ ᱛᱟᱦᱞᱮ ᱟᱹᱞᱤᱧ ᱞᱟᱹᱭ ᱨᱮᱭᱟᱜ ᱠᱟᱨᱚᱱ ᱫᱚ ᱦᱩᱭᱩᱜ ᱠᱟᱱᱟ ᱱᱚᱣᱟ, ᱱᱩᱠᱤᱱ ᱦᱚᱸ ᱞᱟᱦᱟᱨᱮ ᱱᱚᱜᱼᱚ ᱱᱚᱝᱠᱟᱱᱟᱜ ᱟᱧᱪᱚᱞᱤᱠ ᱫᱚᱞ ᱠᱚᱨᱮ ᱠᱤᱱ ᱠᱟᱹᱢᱤ ᱠᱟᱱ ᱛᱟᱦᱮᱸ ᱫᱚ, ᱰᱮᱱᱥᱚᱨ ᱦᱤᱥᱟᱹᱵ ᱛᱮ᱾ ᱡᱚᱭᱚᱱᱛᱚ ᱥᱟᱨ ᱥᱤᱫᱩ ᱠᱟᱹᱱᱦᱩ ᱚᱯᱮᱨᱟ ᱠᱚᱞᱞᱟᱱᱤ, ᱢᱟᱱᱮ ᱱᱚᱫᱤᱭᱟ ᱠᱚᱞᱞᱟᱱᱤ ᱠᱤᱱ ᱪᱟᱞᱟᱣ ᱛᱟᱦᱮᱸ ᱟᱨᱠᱤ᱾ ᱚᱱᱟ ᱠᱚᱨᱮ ᱠᱤᱱ ᱠᱟᱹᱢᱤ ᱠᱟᱱ ᱛᱟᱦᱮᱸ ᱫᱚ᱾ ᱛᱟᱨᱯᱚᱨᱮ ᱵᱟᱭ ᱫᱮ ᱵᱟᱭ ᱡᱟᱦᱟᱸ ᱦᱟᱸᱰᱮ ᱱᱟᱰᱮ ᱚᱱᱠᱟ ᱤᱭᱟᱹ ᱠᱟᱛᱮ ᱞᱟᱥᱴ ᱴᱟᱭᱤᱢ ᱢᱤᱫᱴᱟᱝ ᱰᱮᱱᱥ ᱴᱨᱩᱯ ᱢᱤᱫᱴᱟᱝ ᱠᱤᱱ ᱵᱮᱱᱟᱣ ᱠᱮᱫᱼᱟ ᱠᱤᱱ᱾ ᱚᱱᱠᱟ ᱚᱱᱠᱟ ᱛᱮ ᱰᱮᱱᱥ ᱨᱮᱭᱟᱜ ᱢᱤᱫᱴᱟᱝ ᱟᱹᱠᱤᱱᱟᱜ ᱞᱮᱵᱮᱞ ᱠᱤᱱ ᱫᱚᱦᱚ ᱠᱮᱫ ᱛᱮᱜᱮ ᱛᱮᱦᱮᱧ ᱫᱚ ᱰᱮᱱᱥ ᱨᱮᱭᱟᱜ ᱡᱟᱦᱟᱸ ᱢᱤᱫᱴᱟᱝ ᱵᱤᱴ ᱥᱮ ᱯᱟᱨᱴ ᱥᱮ ᱪᱮᱫ, ᱚᱱᱟ ᱠᱚ ᱟᱹᱠᱤᱱᱟᱜ ᱢᱤᱫᱴᱟᱝ ᱛᱚᱨᱡᱚᱢᱟ ᱵᱷᱤᱛᱤᱨ ᱨᱮ ᱚᱱᱟ ᱠᱚ ᱤᱭᱟᱹ ᱪᱟᱵᱟ ᱠᱮᱫ ᱠᱷᱟᱱ ᱫᱚ ᱱᱤᱛᱚᱜ ᱫᱚ ᱟᱹᱠᱤᱱ ᱫᱚ ᱟᱹᱰᱤ ᱢᱟᱨᱟᱝ ᱦᱚᱲ ᱠᱤᱱ ᱵᱮᱱᱟᱣ ᱥᱩᱡᱳᱜᱽ, ᱚᱸᱰᱮ ᱥᱩᱡᱳᱜᱽ ᱧᱟᱢ ᱦᱚᱸᱛᱚ ᱟᱹᱰᱤ ᱢᱟᱨᱟᱝ ᱠᱟᱛᱷᱟ ᱠᱟᱱᱟ᱾ ᱟᱞᱵᱚᱢ ᱚᱸᱰᱮ ᱠᱳᱨᱤᱭᱳᱜᱨᱟᱯᱷᱟᱨᱚᱜ ᱧᱟᱢ ᱦᱚᱸ ᱟᱹᱰᱤ ᱢᱟᱨᱟᱝ ᱠᱟᱛᱷᱟ ᱠᱟᱱᱟ᱾ ᱱᱚᱰᱮ ᱫᱮᱵᱮᱱ ᱥᱟᱨ ᱦᱚᱸ ᱢᱮᱱᱟᱭ ᱜᱮᱭᱟ, ᱱᱩᱭ ᱦᱚᱸ ᱱᱩᱭ ᱫᱚ ᱰᱮᱱᱥ ᱫᱚ ᱵᱤᱨᱟᱴ ᱢᱟᱨᱟᱝ, ᱟᱹᱰᱤ ᱢᱟᱨᱟᱝ ᱢᱟᱥᱴᱟᱨ ᱠᱟᱱ ᱜᱮᱭᱟ, ᱠᱤᱱᱛᱩ ᱚᱱᱟ ᱡᱟᱭᱜᱟ ᱧᱟᱢ ᱦᱚᱸᱛᱚ ᱢᱟᱨᱟᱝ ᱠᱟᱛᱷᱟ᱾ ᱥᱩᱡᱳᱜᱽ ᱧᱟᱢ ᱜᱮ᱾ ᱥᱩᱡᱳᱜᱽ ᱧᱟᱢ ᱦᱩᱭᱩᱜ ᱢᱟᱨᱟᱝ ᱠᱟᱛᱷᱟ᱾ ᱛᱮᱦᱮᱧ ᱫᱚ ᱱᱩᱠᱤᱱ ᱫᱚᱠᱤᱱ ᱧᱟᱢ ᱟᱠᱟᱫ ᱛᱮ ᱛᱮᱦᱮᱧ ᱟᱹᱰᱤ ᱢᱟᱨᱟᱝ ᱦᱚᱲ ᱠᱤᱱ ᱵᱮᱱᱟᱣ ᱟᱠᱟᱱᱟ᱾ ᱛᱮᱦᱮᱧ ᱟᱵᱚ ᱵᱷᱟᱨᱚᱛ ᱡᱟᱠᱟᱛ ᱨᱮ ᱢᱤᱫᱴᱟᱝ ᱮᱣᱟᱨᱰ ᱠᱤᱱ ᱧᱟᱢ ᱟᱠᱟᱫ ᱫᱚ, ᱵᱟᱵᱟᱨ ᱫᱷᱟᱣ ᱮᱣᱟᱨᱰ ᱠᱤᱱ ᱧᱟᱢ ᱟᱠᱟᱫ ᱫᱚ ᱥᱟᱱᱛᱟᱲ ᱡᱚᱜᱚᱛ ᱨᱮ, ᱱᱚᱣᱟ ᱫᱚ ᱦᱩᱭᱩᱜ ᱠᱟᱱᱟ ᱟᱹᱰᱤ ᱢᱟᱨᱟᱝ ᱠᱩᱥᱤ ᱨᱟᱹᱥᱠᱟᱹ ᱨᱮᱭᱟᱜ ᱠᱟᱛᱷᱟ᱾ ᱛᱚ ᱟᱯᱮ ᱦᱚᱸ ᱚᱱᱠᱟ ᱯᱮ ᱪᱮᱥᱴᱟ ᱞᱮᱠᱷᱟᱱ ᱫᱚ ᱟᱯᱮ ᱦᱚᱸ ᱢᱤᱫ ᱫᱤᱱ ᱮᱣᱟᱨᱰ ᱵᱟᱯᱮ ᱧᱟᱢᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱩᱠᱤᱱ ᱦᱚᱸ ᱵᱷᱚᱵᱤᱥᱥᱚᱛ ᱨᱮ ᱢᱤᱫ ᱫᱤᱱ ᱠᱤᱱ ᱜᱚᱡ ᱜᱩᱨᱩᱜ ᱟᱹᱠᱤᱱ, ᱫᱟᱱᱟᱝᱚᱜ ᱟᱹᱠᱤᱱ, ᱟᱯᱮ ᱦᱚᱸ ᱩᱱ ᱨᱮᱠᱚ ᱵᱷᱚᱵᱤᱥᱥᱚᱛ ᱠᱟᱛᱮ ᱯᱮ ᱛᱟᱦᱮᱸ ᱠᱚᱜᱼᱟ᱾ ᱛᱚ ᱚᱱᱠᱟᱱᱟᱜ ᱞᱮᱠᱟᱛᱮ ᱟᱯᱮ ᱦᱚᱸ ᱱᱚᱝᱠᱟᱱᱟᱜ ᱪᱷᱩᱴᱟᱹᱣ ᱛᱟᱦᱮᱱ ᱯᱮ, ᱡᱚᱲᱤᱛᱚ ᱛᱟᱦᱮᱱ ᱯᱮ, ᱮᱱᱮᱡ ᱥᱮᱨᱮᱧ ᱨᱮ ᱟᱯᱮ ᱡᱟᱦᱟᱸ ᱞᱮᱵᱮᱞ ᱨᱮ ᱢᱮᱱᱟᱜ ᱯᱮᱭᱟ ᱚᱱᱟ ᱟᱨ ᱪᱮᱫ ᱞᱮᱠᱟᱛᱮ ᱵᱮᱥ ᱠᱷᱚᱱ ᱵᱮᱥ ᱦᱩᱭᱩᱜ ᱢᱟ, ᱚᱱᱠᱟᱱᱟᱜ ᱪᱤᱱᱛᱟᱹ ᱫᱷᱟᱨᱟ ᱠᱟᱛᱮ ᱟᱯᱮ ᱮᱱᱮᱡ ᱯᱮ᱾ ᱱᱚᱰᱮ ᱫᱚ ᱡᱟᱦᱟᱱᱟᱜ ᱨᱟᱜᱽ ᱨᱳᱥ ᱚᱱᱠᱟᱱᱟᱜ ᱩᱭᱦᱟᱹᱨ ᱵᱷᱟᱵᱽᱱᱟ ᱟᱞᱚ ᱛᱟᱦᱮᱱ ᱛᱟᱵᱚᱱ ᱢᱟ, ᱴᱷᱤᱠ ᱴᱷᱟᱠ ᱨᱮ ᱛᱟᱦᱮᱱ ᱛᱟᱵᱚᱱ ᱯᱮ᱾ ᱟᱵᱚ ᱱᱤᱥᱪᱤᱛ ᱵᱷᱟᱵᱮ ᱨᱮ ᱡᱚᱥ ᱥᱤᱢᱟᱹ ᱨᱮᱵᱚᱱ ᱥᱮᱴᱮᱨᱚᱜᱼᱟ᱾ ᱟᱹᱞᱤᱧ ᱛᱚᱵᱮ ᱟᱹᱞᱤᱧ ᱯᱟᱦᱴᱟ ᱠᱷᱚᱱ ᱞᱤᱧ ᱞᱟᱹᱭᱫᱟ᱾ ᱢᱟ᱾ ᱥᱟᱨ ᱡᱚᱡᱚᱢ ᱯᱟᱦᱴᱟ ᱨᱮᱠᱤᱱ ᱫᱩᱲᱩᱵ ᱟᱠᱟᱱᱟ ᱟᱨ ᱵᱟᱨᱭᱟ ᱜᱟᱹᱠᱷᱩᱲᱤᱭᱟᱹ ᱜᱚᱢᱠᱮ ᱛᱟᱹᱠᱤᱱ᱾ ᱛᱚ ᱛᱮᱦᱮᱧᱟᱜ ᱱᱚᱣᱟ ᱡᱩᱢᱤᱫ ᱟᱠᱷᱲᱟ ᱨᱮ ᱱᱩᱠᱩ ᱰᱮᱱᱥᱚᱨ ᱵᱚᱭᱦᱟ ᱢᱤᱥᱨᱟ ᱴᱷᱮᱱ ᱠᱷᱟᱴᱚ ᱢᱟᱪᱷᱟᱛᱮ ᱢᱤᱫ ᱵᱟᱨ ᱯᱚᱫ ᱱᱚᱣᱟ ᱰᱟᱱᱥ ᱟᱠᱷᱲᱟ ᱤᱫᱤ ᱠᱟᱛᱮ ᱠᱤᱱ ᱞᱟᱹᱭᱟ᱾ ᱟᱨ ᱥᱟᱵᱡᱮᱠᱴ ᱫᱚ ᱦᱩᱭᱩᱜ ᱠᱟᱱᱟ ᱢᱮᱞᱳᱰᱤ᱾ ᱫᱤᱥᱚᱢ ᱛᱮᱧᱟᱝ ᱛᱮ ᱯᱚᱨᱤᱪᱚᱭ᱾ ᱟᱫᱚ ᱱᱤᱛᱚᱜ ᱵᱟᱵᱟ ᱢᱩᱱᱤ ᱨᱤᱥᱤ ᱨᱮ ᱟᱹᱞᱤᱧ ᱦᱚᱸᱞᱤᱧ ᱠᱟᱹᱢᱤ ᱠᱟᱱᱟ᱾ ᱟᱫᱚ ᱚᱱᱟᱛᱮ ᱱᱚᱛᱮ ᱦᱮᱡ ᱞᱮᱱᱟᱞᱤᱧ ᱫᱟᱬᱟᱱ ᱞᱮᱠᱟ, ᱫᱮᱵᱮᱱ ᱵᱟᱹᱵᱩ ᱛᱟᱹᱠᱤᱱ ᱡᱮᱦᱮᱛᱩ ᱩᱯᱨᱩᱢ ᱦᱚᱲ, ᱟᱨ ᱡᱚᱭᱚᱱᱛᱚ ᱛᱟᱹᱠᱤᱱ, ᱡᱚᱭᱚᱱᱛᱚ ᱵᱟᱹᱵᱩ ᱦᱚᱸ ᱢᱟᱲᱟᱝ ᱠᱷᱚᱱ ᱞᱤᱧ ᱵᱟᱲᱟᱭ ᱠᱟᱹᱢᱤ ᱠᱟᱱᱟ, ᱚᱱᱟ ᱩᱯᱨᱩᱢ ᱦᱚᱸ ᱞᱟᱹᱭ ᱢᱮ᱾ ᱠᱟᱹᱢᱤ ᱠᱟᱱᱟ ᱫᱚ ᱪᱮᱫ ᱮᱢ ᱠᱟᱹᱢᱤ ᱠᱟᱱᱟ? ᱵᱚᱞᱮ ᱞᱮᱵᱚᱨ ᱮᱢ ᱠᱟᱹᱢᱤ ᱠᱟᱱᱟ? ᱵᱟᱝᱟ, ᱜᱚᱲᱚ ᱥᱚᱯᱚᱦᱚᱫ ᱞᱮᱠᱟᱜᱮ ᱤᱧ ᱫᱚ ᱢᱤᱱᱟᱹᱧᱟ᱾ ᱟᱫᱚ ᱚᱱᱟᱛᱮ ᱮᱱᱠᱷᱟᱱ ᱫᱚ ᱟᱢ ᱫᱚ ᱵᱟᱲᱟᱭ ᱡᱚᱝ ᱞᱟᱹᱜᱤᱫ ᱞᱤᱧ ᱦᱮᱡ ᱮᱱᱟ᱾ ᱟᱫᱚ ᱟᱹᱰᱤ ᱵᱷᱟᱹᱜᱤ ᱠᱚ ᱥᱟᱯᱲᱟᱣ ᱟᱠᱟᱫ ᱢᱮᱱᱛᱮ ᱞᱤᱧ ᱵᱟᱲᱟᱭ ᱠᱮᱜᱼᱟ᱾ ᱛᱚ ᱚᱱᱟᱛᱮ ᱱᱚᱛᱮ ᱫᱟᱬᱟᱱ ᱞᱤᱧ ᱦᱮᱡᱼᱟ ᱵᱳᱢᱵᱮ ᱪᱚᱠᱚ ᱥᱮᱱ, ᱟᱫᱚᱞᱤᱧ ᱵᱚᱞᱚ ᱛᱚᱨᱟᱜ ᱠᱟᱱᱟ᱾ ᱵᱮᱥ᱾ ᱟᱨ ᱵᱤᱥᱮᱥ ᱢᱟ ᱱᱚᱣᱟ ᱪᱮᱛᱟᱱ ᱨᱮ ᱤᱧᱟᱹᱜ ᱚᱵᱷᱤᱜᱽᱜᱚᱛᱟ ᱵᱟᱹᱱᱩᱜ ᱟᱱᱟ, ᱱᱟᱣᱟ ᱱᱟᱣᱟᱧ ᱦᱮᱡ ᱟᱠᱟᱱᱟ᱾ ᱟᱫᱚ ᱩᱱᱟᱹᱜ ᱵᱤᱥᱛᱤ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ᱾ ᱪᱤᱠᱟᱹᱛᱮ ᱡᱟᱛᱨᱟ ᱡᱚᱜᱚᱛ ᱨᱮᱫᱚ ᱤᱧ ᱫᱚ ᱯᱨᱚᱛᱷᱚᱢ ᱥᱨᱮᱬᱤ ᱜᱤᱫᱽᱨᱟᱹ ᱱᱟᱦᱟᱜ ᱱᱤᱛᱚᱜ, ᱱᱚᱣᱟ ᱵᱤᱥᱚᱭ ᱛᱮ ᱵᱤᱥᱮᱥ ᱵᱟᱰᱟᱭ ᱵᱟᱹᱱᱩᱜ ᱟᱱᱟ᱾ ᱟᱫᱚ ᱱᱤᱛᱚᱜ ᱜᱚᱲᱚ ᱥᱚᱯᱚᱦᱚᱫ ᱞᱮᱠᱟ ᱢᱤᱱᱟᱹᱧᱟ ᱵᱟᱵᱟ ᱢᱩᱱᱤ ᱨᱤᱥᱤ ᱨᱮ᱾ ᱤᱱᱟᱹᱜᱮ ᱱᱟᱦᱟᱜ ᱯᱚᱨᱤᱪᱚᱭ ᱫᱚ, ᱟᱫᱚ ᱡᱟᱹᱥᱛᱤ ᱵᱟᱹᱱᱩᱜᱼᱟ᱾ ᱴᱷᱤᱠ᱾ ᱥᱟᱱᱟᱢ ᱥᱟᱨ ᱛᱤᱠᱤᱱ ᱛᱮᱦᱮᱧᱟᱜ ᱱᱚᱣᱟ ᱰᱮᱱᱥ ᱟᱠᱷᱲᱟ ᱤᱫᱤ ᱠᱟᱛᱮ ᱠᱷᱟᱴᱚ ᱢᱟᱪᱷᱟ ᱨᱮ ᱵᱟᱨ ᱯᱚᱫ ᱠᱤᱱ ᱞᱟᱹᱭ ᱫᱚᱦᱚᱭᱟ ᱥᱟᱱᱟᱢ ᱰᱮᱱᱥ ᱵᱚᱭᱦᱟ ᱢᱤᱥᱨᱟ ᱴᱷᱮᱱ, ᱚᱱᱟ ᱥᱟᱶᱛᱮ ᱫᱩᱲᱩᱵ ᱟᱠᱟᱱ ᱢᱟᱱ ᱢᱟᱹᱪᱤ ᱜᱟᱹᱠᱷᱩᱲᱤᱭᱟᱹ ᱴᱷᱮᱱ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱢᱟᱱ ᱢᱟᱹᱪᱤ ᱨᱮ ᱫᱩᱲᱩᱵ ᱟᱠᱟᱱ ᱡᱟᱦᱟᱸ ᱱᱤᱛᱚᱜ ᱱᱟᱦᱟᱜ ᱯᱚᱨᱤᱪᱚᱭ ᱠᱤᱱ ᱮᱢ ᱠᱮᱫ ᱛᱟᱹᱠᱤᱱᱟ, ᱤᱧ ᱦᱚᱸ ᱛᱟᱭᱚᱢ ᱟᱠᱟᱱ ᱜᱮ ᱛᱟᱦᱮᱱ᱾ ᱟᱨ ᱥᱟᱶᱛᱮ ᱨᱟᱫᱷᱟᱫᱷᱚᱨ ᱜᱚᱢᱠᱮ ᱛᱟᱹᱠᱤᱱ ᱥᱟᱶᱛᱮ ᱢᱟᱨᱟᱝ ᱯᱮᱲᱟ ᱞᱮᱠᱟᱛᱮ ᱛᱮᱦᱮᱧ ᱠᱤᱱ ᱥᱮᱴᱮᱨ ᱩᱛᱟᱹᱨ ᱟᱠᱟᱱ ᱰᱮᱱᱥ ᱢᱟᱥᱴᱟᱨ ᱵᱟᱝ ᱰᱮᱱᱥ ᱨᱤᱱᱤᱡ ᱦᱮᱰ ᱢᱟᱥᱴᱟᱨ ᱢᱮᱱ ᱜᱟᱱᱚᱜᱼᱟ, ᱡᱚᱭᱚᱱᱛᱚ ᱥᱟᱨ ᱛᱟᱹᱠᱤᱱ, ᱥᱟᱶᱛᱮ ᱡᱟᱦᱟᱸ ᱛᱮ ᱱᱤᱭᱩ ᱫᱷᱟᱢᱟᱠᱟ ᱱᱟᱦᱟᱜ ᱚᱯᱮᱨᱟ ᱨᱮᱱ ᱜᱚᱢᱠᱮ ᱠᱚ ᱟᱨ ᱵᱟᱝ ᱰᱮᱱᱥᱟᱨ ᱵᱚᱭᱦᱟ ᱠᱚ ᱭᱟ ᱢᱤᱥᱤ ᱠᱚ, ᱥᱟᱱᱟᱢ ᱠᱚ ᱛᱩᱞᱩᱡ ᱛᱮ ᱟᱹᱞᱤᱧ ᱯᱟᱦᱴᱟ ᱥᱮᱱ ᱠᱷᱚᱱ ᱱᱚᱣᱟ ᱱᱤᱭᱩ ᱫᱷᱟᱢᱟᱠᱟ ᱱᱟᱦᱟᱜ ᱚᱯᱮᱨᱟ ᱯᱟᱦᱴᱟ ᱥᱮᱱ ᱠᱷᱚᱱ ᱥᱟᱭ ᱥᱟᱭ ᱡᱚᱦᱟᱨ ᱛᱟᱦᱮᱱ ᱠᱟᱱᱟ᱾ ᱟᱨ ᱛᱮᱦᱮᱧᱟᱜ ᱱᱚᱣᱟ ᱥᱟᱹᱜᱩᱱ ᱟᱠᱷᱲᱟ ᱨᱮ ᱡᱟᱦᱟᱸ ᱛᱤᱱᱟᱹᱜ ᱢᱮᱱᱟᱜ ᱵᱚᱱ ᱦᱮᱡ ᱥᱮᱴᱮᱨ ᱟᱠᱟᱱᱟ, ᱟᱨ ᱡᱚᱛᱚ ᱠᱚᱜᱮ ᱛᱮᱦᱮᱧ ᱡᱚᱭᱚᱱᱛᱚ ᱥᱟᱨ ᱯᱟᱦᱴᱟ ᱥᱮᱱ ᱠᱷᱚᱱ ᱦᱚᱸ ᱛᱟᱦᱮᱱ ᱠᱟᱱᱟ, ᱵᱟᱝ ᱟᱵᱚ ᱱᱤᱭᱩ ᱫᱷᱟᱢᱟᱠᱟ ᱯᱟᱦᱴᱟ ᱥᱮᱱ ᱠᱷᱚᱱ ᱦᱚᱸ ᱛᱟᱦᱮᱱ ᱠᱟᱱᱟ, ᱡᱟᱦᱟᱸ ᱛᱤᱱᱟᱹᱜ ᱠᱤᱱ ᱜᱟᱞᱚᱪ ᱠᱮᱜᱼᱟ ᱡᱮ ᱰᱮᱱᱥᱟᱨ ᱞᱟᱹᱜᱤᱫ ᱛᱮ ᱵᱟᱝ ᱰᱮᱱᱥ ᱞᱟᱹᱜᱤᱫ ᱛᱮ ᱡᱟᱦᱟᱸ ᱛᱤᱱᱟᱹᱜ ᱟᱵᱚᱥᱭᱚᱠ ᱡᱤᱱᱤᱥ ᱛᱟᱦᱮᱱ ᱠᱟᱱᱟ ᱠᱤ ᱥᱟᱨ ᱠᱚᱣᱟᱜ ᱟᱨ ᱡᱟᱦᱟᱸ ᱠᱚᱜᱮ ᱛᱟᱦᱮᱱ ᱠᱟᱱᱟ ᱠᱚ ᱴᱤᱢᱥ ᱠᱚ ᱵᱷᱤᱛᱤᱨ ᱨᱮ, ᱩᱱᱠᱩ ᱠᱚᱣᱟᱜ ᱞᱟᱹᱭ ᱥᱟᱶᱛᱮ ᱠᱩᱨᱩᱢᱩᱴᱩ ᱡᱮ ᱪᱤᱠᱟᱹᱛᱮ ᱛᱮᱦᱮᱧ ᱢᱤᱫᱴᱟᱝ ᱯᱟᱦᱟᱪᱚ ᱪᱮᱛᱟᱱ ᱯᱟᱦᱟᱪᱚ ᱡᱩᱫᱤ ᱵᱚᱱ ᱫᱮᱡ ᱫᱟᱲᱮᱭᱟᱜᱼᱟ, ᱮᱱᱠᱷᱟᱱ ᱫᱚ ᱚᱱᱠᱟᱱ ᱠᱩᱨᱩᱢᱩᱴᱩ ᱛᱟᱦᱮᱱ ᱫᱚᱨᱠᱟᱨ ᱠᱟᱱᱟ᱾ ᱟᱨ ᱥᱟᱶᱛᱮ ᱱᱩᱠᱩ ᱵᱚᱭᱦᱟ ᱠᱚ, ᱢᱤᱥᱤ ᱠᱚ ᱡᱟᱦᱟᱸ ᱛᱤᱱᱟᱹᱜ ᱜᱮᱠᱚ ᱦᱮᱡ ᱟᱠᱟᱱᱟ, ᱩᱱᱠᱩ ᱠᱚᱦᱚᱸ ᱟᱠᱚ ᱟᱠᱚ ᱛᱮ ᱛᱮᱦᱮᱧ ᱠᱚ ᱩᱭᱦᱟᱹᱨᱚᱜ ᱢᱟ ᱡᱮ ᱵᱟᱝᱟ ᱢᱤᱫᱴᱟᱝ ᱡᱩᱫᱤ ᱢᱤᱫᱴᱟᱝ ᱵᱮᱥ ᱡᱟᱭᱜᱟ ᱛᱮ ᱠᱤ ᱴᱷᱟᱶ ᱛᱮ ᱥᱮᱱ ᱦᱩᱭᱩᱜᱼᱟ, ᱡᱟᱦᱟᱸ ᱠᱤ ᱡᱚᱭᱚᱱᱛᱚ ᱥᱟᱨ ᱛᱮᱦᱮᱧ ᱮ ᱢᱮᱱᱮᱫ ᱛᱟᱦᱮᱱ ᱡᱮ ᱵᱟᱝᱟ ᱢᱤᱫᱴᱟᱝ ᱡᱟᱭᱜᱟ ᱦᱟᱢᱮᱴ ᱞᱟᱹᱜᱤᱫ ᱛᱮᱠᱷᱟᱱ ᱥᱮ ᱴᱷᱟᱶ ᱢᱤᱫᱴᱟᱝ ᱦᱟᱢᱮᱴ ᱞᱟᱹᱜᱤᱫ ᱛᱮᱠᱷᱟᱱ ᱡᱟᱦᱟᱸ ᱛᱤᱱᱟᱹᱜ ᱯᱚᱨᱤᱥᱨᱚᱢ ᱫᱚᱨᱠᱟᱨ ᱠᱟᱱᱟ ᱮᱵᱚᱝ ᱡᱟᱦᱟᱸ ᱟᱹᱠᱤᱱ ᱛᱮᱦᱮᱧ ᱴᱷᱟᱶ ᱠᱤᱱ ᱦᱟᱛᱟᱣ ᱟᱠᱟᱫᱼᱟ, ᱛᱮᱦᱮᱧ ᱰᱮᱱᱥ ᱞᱟᱭᱤᱱ ᱠᱷᱚᱱ ᱮᱛᱚᱦᱚᱵ ᱠᱟᱛᱮ ᱛᱮᱦᱮᱧ ᱚᱱᱟ ᱵᱷᱤᱰᱤᱭᱳᱥ ᱠᱚ ᱦᱟᱹᱵᱤᱡ ᱛᱮ ᱡᱟᱦᱟᱸ ᱛᱤᱱᱟᱹᱜ ᱠᱤᱱ ᱥᱮᱱ ᱟᱠᱟᱱ ᱜᱮᱭᱟ, ᱚᱱᱟᱜᱮ ᱟᱹᱠᱤᱱ ᱠᱤᱱ ᱞᱟᱹᱭ ᱥᱚᱫᱚᱨ ᱟᱠᱟᱫ ᱛᱟᱦᱮᱱ᱾ ᱟᱹᱞᱤᱧ ᱚᱱᱟᱞᱤᱧ ᱢᱮᱛᱟ ᱠᱚᱜᱮᱭᱟ ᱡᱮ ᱵᱟᱝᱟ, ᱡᱟᱦᱟᱸ ᱛᱤᱱᱟᱹᱜ ᱜᱮ ᱱᱚᱣᱟ ᱞᱟᱭᱤᱱ ᱨᱮ ᱢᱮᱱᱟᱜ ᱟᱠᱟᱫ ᱯᱮ ᱜᱮᱭᱟ, ᱥᱟᱱᱟᱢ ᱠᱚᱜᱮ ᱚᱱᱠᱟᱱᱟᱜ ᱪᱷᱩᱴᱟᱹᱣ ᱛᱟᱦᱮᱱ ᱢᱟ, ᱯᱨᱤ ᱚᱠᱩᱯᱮᱥᱚᱱ ᱛᱟᱦᱮᱱ ᱢᱟ, ᱡᱟᱛᱮ ᱟᱯᱮ ᱦᱚᱸ ᱢᱤᱫ ᱫᱤᱱ ᱟᱯᱮᱭᱟᱜ ᱠᱮᱨᱤᱭᱚᱨ ᱭᱟ ᱫᱤᱥᱚᱢ ᱦᱚᱲ ᱟᱯᱮ ᱠᱚ ᱴᱷᱤᱠᱟᱹ ᱯᱮ ᱢᱟ ᱡᱮ ᱵᱟᱝᱟ, ᱟᱯᱮ ᱛᱮᱦᱮᱧ ᱰᱮᱱᱥ ᱠᱷᱚᱱ ᱢᱤᱫᱴᱟᱝ ᱵᱮᱥ ᱞᱟᱭᱤᱱ ᱛᱮᱯᱮ ᱦᱮᱡ ᱟᱠᱟᱱᱟ᱾ ᱟᱨ ᱱᱚᱝᱠᱟᱱ ᱠᱟᱛᱷᱟ ᱛᱟᱦᱮᱱ ᱠᱟᱱᱟ᱾ ᱟᱨ ᱢᱤᱫ ᱢᱮᱱᱮᱡᱟᱨ ᱦᱤᱥᱟᱹᱵ ᱛᱮ ᱡᱩᱫᱤ ᱪᱚ ᱟᱵᱚ ᱵᱚᱱ ᱱᱟᱣᱟ ᱜᱮᱭᱟ, ᱮᱱᱦᱚᱸ ᱡᱟᱦᱟᱸ ᱛᱤᱱᱟᱹᱜ ᱜᱮ ᱥᱟᱨ ᱠᱚᱣᱟᱜ ᱜᱟᱞᱢᱟᱨᱟᱣ ᱥᱟᱶᱛᱮ ᱟᱹᱞᱤᱧ ᱡᱟᱦᱟᱸ ᱛᱤᱱᱟᱹᱜ ᱞᱤᱧ ᱜᱟᱞᱢᱟᱨᱟᱣ ᱟᱠᱚ ᱠᱟᱱᱟ, ᱚᱱᱟ ᱦᱤᱥᱟᱹᱵ ᱛᱮ ᱟᱠᱚ ᱦᱚᱸᱠᱚ ᱵᱩᱡᱽ ᱢᱟ ᱟᱨ ᱠᱚ ᱵᱟᱲᱟᱭ ᱢᱟ ᱡᱮ ᱵᱟᱝᱟ ᱢᱤᱫᱴᱟᱝ ᱪᱷᱩᱴᱟᱹᱣ ᱥᱮ ᱭᱟ ᱯᱨᱤ ᱚᱠᱩᱯᱮᱥᱚᱱ ᱚᱱᱠᱟ ᱛᱟᱦᱮᱱ ᱢᱟ, ᱡᱟᱦᱟᱸ ᱠᱤ ᱢᱤᱫ ᱫᱤᱱ ᱟᱵᱚ ᱦᱚᱲ ᱴᱷᱮᱱ ᱠᱷᱚᱱ ᱯᱷᱳᱠᱟᱥᱚᱜᱼᱟ ᱠᱤ ᱵᱟᱝᱠᱷᱟᱱ ᱠᱚ ᱵᱟᱲᱟᱭ ᱵᱚᱱ ᱢᱟ ᱠᱤ ᱟᱵᱚ ᱠᱚᱣᱟᱜ ᱢᱤᱫᱴᱟᱝ ᱨᱮᱥ ᱛᱟᱵᱚ ᱛᱟᱦᱮᱱ ᱢᱟ᱾ ᱱᱚᱝᱠᱟᱱ ᱠᱟᱛᱷᱟ ᱢᱮᱱ ᱠᱟᱛᱮ ᱛᱮᱦᱮᱧᱟᱜ ᱠᱷᱟᱴᱚ ᱢᱟᱪᱷᱟ ᱞᱤᱧ ᱫᱚᱦᱚᱭᱮᱫᱼᱟ᱾ ᱟᱵᱚ ᱵᱟᱵᱟ ᱢᱩᱱᱰᱟᱹᱨᱤ ᱩᱯᱟᱹᱨᱤᱭᱟᱹ ᱜᱟᱹᱠᱷᱩᱲᱤᱭᱟᱹ ᱥᱟᱨ ᱛᱤᱠᱤᱱ᱾ ᱥᱟᱨ, ᱩᱛᱩ ᱫᱟᱱᱟᱝ ᱥᱟᱨ ᱵᱤᱱ ᱞᱟᱹᱭᱮᱜᱼᱟ, ᱟᱹᱞᱤᱧ ᱞᱤᱧ ᱞᱟᱹᱭ ᱥᱚᱫᱚᱨ ᱵᱤᱱᱟ? ᱦᱳᱭ᱾ ᱟᱫᱚ ᱡᱟᱦᱟᱱᱟᱜ ᱵᱟᱵᱟ ᱢᱩᱱᱤ ᱨᱤᱥᱤ ᱚᱯᱮᱨᱟ ᱯᱟᱦᱴᱟ ᱠᱷᱚᱱ ᱜᱟᱹᱠᱷᱩᱲᱤᱭᱟᱹ ᱥᱟᱨ ᱛᱤᱠᱤᱱ ᱠᱤᱱ ᱦᱮᱡ ᱟᱠᱟᱱᱟ᱾ ᱟᱫᱚ ᱟᱹᱠᱤᱱ ᱢᱟ ᱱᱟᱜ ᱱᱤᱛᱚᱝ ᱠᱤᱱ ᱥᱮᱴᱮᱨ ᱟᱠᱟᱱᱟ ᱢᱩᱪᱟᱹᱫ ᱵᱮᱲᱟ ᱨᱮ᱾ ᱟᱫᱚ ᱟᱵᱚᱨᱮᱱ ᱢᱟᱹᱭ ᱜᱤᱫᱽᱨᱟᱹ ᱛᱮᱠᱚ ᱡᱟᱦᱚᱸ ᱯᱮᱨᱮᱡ ᱞᱚᱴᱟ ᱫᱟᱜ ᱫᱚᱲᱚᱢ ᱠᱟᱛᱮ ᱥᱟᱹᱜᱩᱱ ᱫᱟᱨᱟᱢ ᱢᱮᱫ ᱠᱤᱱᱟ ᱠᱚ᱾ ᱟᱫᱚ ᱚᱱᱟ ᱥᱟᱶᱛᱮ ᱱᱟᱦᱟᱜ ᱟᱵᱚ ᱡᱟᱦᱟᱸ ᱥᱤᱥᱴᱮᱢᱮᱴᱤᱠ ᱢᱮᱱᱟᱜ ᱟᱠᱟᱫᱼᱟ, ᱱᱟᱦᱟᱜ ᱚᱯᱮᱨᱟ ᱯᱟᱦᱴᱟ ᱠᱷᱚᱱ ᱜᱚᱜ ᱜᱟᱢᱪᱷᱟ ᱪᱟᱞ ᱠᱟᱛᱮ ᱟᱹᱠᱤᱱ ᱵᱚ ᱥᱟᱨᱦᱟᱣ ᱠᱤᱱᱟ᱾ ᱠᱟᱨᱟᱢ ᱥᱟᱨ, ᱪᱚᱞᱚ᱾ ᱟᱵᱚᱣᱟᱜ ᱯᱟᱞᱮ ᱟᱨᱚ ᱪᱮᱫ ᱵᱚᱫᱚᱞᱚᱜᱼᱟ᱾ ᱟᱢᱮᱱ᱾ ᱠᱮᱢᱮᱨᱟᱢᱮᱱ, ᱱᱤᱛ ᱱᱚᱰᱮ ᱞᱟᱭᱤᱱ ᱠᱚᱴᱟᱣ ᱞᱮᱱᱟ᱾ ᱟᱫᱚ ᱱᱩᱠᱤᱱ ᱫᱚ ᱱᱟᱦᱟᱜ ᱟᱵᱚ ᱵᱟᱵᱟ ᱢᱩᱱᱤ ᱨᱤᱥᱤ ᱚᱯᱮᱨᱟ ᱨᱮᱱ ᱜᱟᱹᱠᱷᱩᱲᱤᱭᱟᱹ ᱥᱟᱨ ᱛᱟᱹᱠᱤᱱ, ᱟᱵᱚ ᱡᱟᱦᱟᱸᱭ ᱱᱟᱦᱟᱜ ᱜᱚᱜ ᱜᱟᱢᱪᱷᱟ ᱠᱤᱱ ᱪᱟᱞ ᱠᱮᱜᱼᱟ, ᱟᱵᱚ ᱮᱥ ᱠᱮ ᱠᱨᱤᱭᱮᱥᱚᱱ ᱱᱟᱦᱟᱜ ᱚᱯᱮᱨᱟ ᱢᱮᱱᱮᱡᱟᱨ ᱯᱟᱨᱟᱱ ᱥᱟᱨ ᱛᱟᱹᱠᱤᱱ᱾ ᱡᱟᱣ ᱢᱚᱱ ᱨᱮᱭᱟᱜ ᱜᱚᱜ ᱜᱟᱢᱪᱷᱟ ᱠᱤᱱ ᱪᱟᱞᱟᱜ ᱠᱟᱱᱟ᱾ ᱚᱱᱟ ᱥᱟᱶᱛᱮ ᱟᱹᱠᱤᱱ ᱥᱟᱶ ᱠᱤᱱ ᱦᱮᱡ ᱟᱠᱟᱱᱟ, ᱥᱟᱨ, ᱟᱹᱵᱤᱱᱟᱜ ᱧᱩᱛᱩᱢ? ᱡᱚᱥᱢᱚᱱᱛ ᱥᱚᱨᱮᱱ᱾ ᱡᱚᱥᱢᱚᱱᱛ ᱥᱚᱨᱮᱱ ᱜᱚᱢᱠᱮ ᱛᱟᱹᱠᱤᱱ, ᱩᱱᱠᱤᱱ ᱦᱚᱸ ᱢᱟᱹᱱ ᱨᱮᱭᱟᱜ ᱜᱚᱜ ᱜᱟᱢᱪᱷᱟ ᱠᱤᱱ ᱧᱟᱢ ᱠᱮᱜᱼᱟ᱾ ᱵᱟᱵᱟ ᱢᱩᱱᱤ ᱨᱤᱥᱤ ᱚᱯᱮᱨᱟ ᱯᱟᱦᱴᱟ ᱠᱷᱚᱱᱟᱜ ᱜᱟᱹᱠᱷᱩᱲᱤᱭᱟᱹ ᱥᱟᱨ ᱛᱟᱹᱠᱤᱱ, ᱟᱫᱚ ᱱᱩᱠᱤᱱ ᱴᱷᱮᱱ ᱟᱹᱰᱤ ᱢᱟᱨᱟᱝ ᱠᱩᱠᱞᱤ ᱞᱤᱧ ᱫᱚᱦᱚᱭᱟ᱾ ᱟᱫᱚ ᱟᱵᱚ ᱥᱟᱱᱛᱟᱲ ᱡᱚᱜᱚᱛ ᱨᱮ ᱟᱹᱰᱤᱜᱟᱱ ᱡᱟᱛᱨᱟ ᱯᱟᱹᱴᱤ ᱢᱮᱱᱟᱜ ᱟᱠᱟᱫ ᱠᱚᱣᱟ, ᱛᱚ ᱱᱤᱛᱚᱜ ᱫᱷᱟᱹᱵᱤᱡ ᱡᱮᱛᱮ ᱜᱮ ᱡᱟᱛᱨᱟ ᱯᱟᱹᱴᱤ ᱢᱮᱱᱟᱜ ᱟᱠᱟᱫ ᱠᱚᱣᱟ, ᱟᱵᱚ ᱟᱹᱰᱤ ᱞᱟᱛᱟᱨ ᱥᱨᱮᱬᱤ ᱢᱮᱱᱛᱮ ᱥᱟᱱᱟᱢ ᱠᱚ ᱵᱷᱟᱹᱵᱤ ᱵᱚᱱᱟ ᱡᱮ ᱟᱹᱰᱤ ᱞᱟᱛᱟᱨ ᱥᱨᱮᱬᱤ ᱡᱟᱛᱨᱟ ᱯᱟᱹᱴᱤ ᱠᱟᱱᱟ ᱠᱚ᱾ ᱛᱚ ᱥᱟᱨ, ᱟᱹᱵᱤᱱ ᱴᱷᱮᱱ ᱠᱷᱚᱱ ᱩᱯᱚᱫᱮᱥ ᱞᱮ ᱠᱷᱚᱡᱚᱜᱼᱟ ᱡᱮ ᱚᱠᱟ ᱞᱮᱠᱟ ᱠᱷᱟᱱ, ᱪᱮᱫ ᱞᱮᱠᱟ ᱠᱷᱟᱱ ᱟᱵᱚ ᱥᱟᱱᱛᱟᱲᱤ ᱡᱟᱛᱨᱟ ᱢᱚᱦᱚᱞ ᱵᱟᱹᱭ ᱵᱟᱹᱭ ᱛᱮ ᱟᱨ ᱵᱟᱨ ᱡᱟᱸᱜᱟ ᱢᱟᱲᱟᱝ ᱥᱮᱫ ᱮ ᱞᱟᱦᱟᱭᱟ᱾ ᱥᱟᱱᱟᱢ ᱠᱚᱜᱮ ᱡᱚᱦᱟᱨ ᱛᱮᱦᱮᱧᱟᱜ ᱱᱚᱣᱟ ᱟᱠᱷᱲᱟ ᱨᱮ᱾ ᱟᱫᱚ ᱱᱤᱱᱟᱹᱜ ᱟᱹᱞᱤᱧ ᱞᱤᱧ ᱞᱟᱹᱭᱟ ᱡᱮ ᱛᱮᱦᱮᱧ ᱡᱟᱛᱨᱟ ᱡᱟᱦᱟᱸ ᱜᱮ ᱵᱚᱱ ᱚᱰᱚᱠᱚᱜ ᱠᱟᱱ ᱛᱟᱵᱚᱱᱟ, ᱡᱟᱛᱨᱟ ᱯᱟᱹᱴᱤ ᱠᱚ ᱡᱟᱦᱟᱸᱭ ᱢᱟᱹᱞᱤᱠ ᱠᱚᱠᱚ ᱵᱮᱨᱮᱫᱮᱫ ᱛᱟᱵᱚᱱᱟ, ᱟᱨ ᱩᱫ ᱟᱲᱟᱜ ᱞᱮᱠᱟ ᱜᱤᱱᱛᱤ ᱚᱰᱚᱠᱚᱜ ᱠᱟᱱᱟ ᱠᱚ ᱟᱨ ᱢᱩᱪᱟᱹᱫᱚᱜ ᱠᱟᱱᱟ᱾ ᱛᱚ ᱚᱱᱟ ᱨᱮᱭᱟᱜ ᱠᱟᱨᱚᱱ ᱟᱹᱰᱤ ᱜᱟᱱ ᱢᱮᱱᱟᱜᱼᱟ, ᱡᱚᱛᱚ ᱦᱚᱲ ᱴᱷᱮᱱ ᱚᱱᱟ ᱫᱟᱭᱤᱛ ᱢᱮᱱᱟᱜᱼᱟ᱾ ᱟᱨ ᱛᱮᱦᱮᱧ ᱫᱚ ᱡᱮᱦᱮᱛᱩ ᱟᱵᱚ ᱟᱹᱰᱤ ᱡᱤᱨᱳ ᱯᱚᱡᱤᱥᱚᱱ ᱠᱷᱚᱱ ᱵᱚᱱ ᱦᱤᱡᱩᱜ ᱠᱟᱱᱟ, ᱡᱟᱦᱟᱸᱭ ᱵᱚᱭᱦᱟ ᱠᱚᱜᱮ ᱠᱚ ᱯᱷᱟᱭᱱᱟᱱᱥ ᱮᱜᱼᱟ ᱟᱹᱰᱤ ᱠᱚᱥᱴᱚ ᱛᱮ ᱤᱭᱟᱹ ᱠᱟᱛᱮ, ᱡᱮ ᱩᱱᱠᱩ ᱴᱷᱮᱱ ᱦᱚᱸ ᱢᱤᱫᱴᱟᱝ ᱨᱟᱹᱥᱠᱟᱹ ᱢᱮᱱᱟᱜᱼᱟ ᱡᱮ ᱵᱟᱝᱟ ᱟᱵᱚ ᱥᱟᱱᱛᱟᱲ ᱥᱚᱢᱟᱡᱽ ᱨᱮᱦᱚᱸ ᱢᱤᱫᱴᱟᱝ ᱡᱟᱛᱨᱟ ᱯᱟᱹᱴᱤ ᱛᱤᱸᱜᱩ ᱠᱮᱴᱮᱡᱚᱜ ᱢᱟᱭ᱾ ᱠᱤᱱᱛᱩ ᱛᱮᱦᱮᱧ ᱫᱷᱟᱹᱵᱤᱡ ᱢᱟᱱᱮ ᱱᱩᱱᱟᱹᱝ ᱮᱴᱠᱮᱴᱚᱬᱮ ᱦᱤᱡᱩᱜ ᱠᱟᱱᱟ, ᱠᱤᱪᱷᱩ ᱫᱤᱱ ᱞᱟᱹᱜᱤᱫ ᱠᱚ ᱨᱟᱠᱟᱵ ᱠᱟᱱᱟ, ᱛᱟᱨᱯᱚᱨᱮ ᱡᱟᱦᱟᱱᱟᱜ ᱛᱟᱱᱟᱜ ᱞᱮᱠᱟ ᱚᱱᱮ ᱵᱩᱱᱩᱢ ᱠᱷᱚᱱ ᱵᱷᱩᱠᱩ ᱚᱰᱚᱠᱮᱱ ᱢᱩᱡ ᱠᱚ ᱚᱰᱚᱠᱮᱱ ᱞᱮᱠᱟ, ᱟᱨ ᱠᱤᱪᱷᱩ ᱫᱤᱱ ᱠᱚ ᱰᱮᱸᱰᱮᱜ ᱠᱟᱱ ᱛᱮᱠᱚ ᱵᱩᱫᱟᱹᱣ ᱧᱩᱨᱩᱜ ᱠᱟᱱᱟ᱾ ᱛᱮᱦᱮᱧ ᱟᱹᱞᱤᱧ ᱢᱟ ᱟᱹᱰᱤ ᱥᱩᱨ ᱫᱤᱱ ᱨᱮᱞᱤᱧ ᱦᱮᱡ ᱮᱱᱟ ᱡᱟᱛᱨᱟ ᱡᱚᱜᱚᱛ ᱨᱮ᱾ ᱮᱱᱦᱚᱸ ᱵᱷᱟᱹᱜᱤ ᱚᱨᱜᱟᱱᱟᱭᱡᱮᱥᱚᱱ ᱠᱚᱨᱮ ᱠᱟᱹᱢᱤ ᱠᱟᱱ ᱛᱟᱦᱮᱸᱫ ᱵᱚᱱ, ᱟᱨ ᱢᱟᱲᱟᱝ ᱫᱷᱟᱹᱨᱤᱡ ᱨᱤᱱᱤᱡ ᱚᱰᱤᱭᱮᱱᱥ ᱠᱟᱱ ᱛᱟᱦᱮᱸᱫ ᱤᱧ, ᱮᱠᱪᱩᱭᱮᱞᱤ ᱤᱧ ᱡᱟᱛᱨᱟ ᱢᱟᱹᱞᱤᱠ ᱫᱩᱧ ᱵᱟᱝ ᱠᱟᱱ ᱛᱟᱦᱮᱸᱫ᱾ ᱟᱫᱚ ᱨᱟᱹᱥᱠᱟᱹ ᱡᱟᱞᱟᱛᱮ ᱡᱟᱦᱟᱸ ᱱᱩᱠᱩ ᱥᱟᱞᱟᱜ, ᱵᱟᱵᱟ ᱢᱩᱱᱤ ᱨᱤᱥᱤ ᱥᱟᱞᱟᱜ ᱢᱮᱥᱟ ᱟᱠᱟᱱᱟ᱾ ᱟᱞᱮ ᱯᱷᱟᱭᱱᱟᱱᱥᱟᱨ ᱢᱟ ᱱᱟᱦᱟᱜ ᱢᱚᱠᱚᱨ ᱢᱟᱹᱡᱷᱤ ᱛᱟᱞᱮ, ᱟᱨ ᱮᱢᱰᱤ ᱛᱤᱠᱤᱱ ᱢᱟ ᱵᱟᱹᱱᱩᱜ ᱠᱤᱱᱟ, ᱩᱱᱠᱤᱱ ᱟᱢᱮᱨᱤᱠᱟ ᱨᱮ ᱟᱫᱷᱟ ᱫᱤᱱ ᱠᱤᱱ ᱛᱟᱦᱮᱱᱟ, ᱱᱚᱰᱮ ᱠᱤᱱ ᱛᱟᱦᱮᱱᱟ, ᱥᱟᱣᱱᱟ ᱢᱩᱨᱢᱩ ᱛᱤᱠᱤᱱ᱾ ᱟᱫᱚ ᱩᱱᱠᱩ ᱠᱚᱣᱟᱜ ᱜᱚᱲᱚ ᱥᱚᱯᱚᱦᱚᱫ ᱞᱟᱹᱜᱤᱫ ᱡᱚᱛᱚ ᱠᱚᱛᱮ ᱞᱮ ᱠᱟᱹᱢᱤ ᱠᱟᱱᱟ ᱠᱟᱹᱢᱤ ᱫᱚ᱾ ᱠᱤᱱᱛᱩ ᱡᱟᱦᱟᱸ ᱛᱤᱱᱟᱹᱝ ᱛᱚᱨᱡᱚᱢᱟ ᱠᱟᱛᱮ ᱧᱮᱞ ᱟᱠᱟᱱᱟ, ᱟᱹᱰᱤ ᱥᱤᱱᱤᱭᱟᱨ ᱦᱚᱲ ᱠᱚ ᱢᱮᱱᱟᱜ ᱠᱚᱜᱮᱭᱟ, ᱱᱩᱠᱩ ᱟᱨᱴᱤᱥᱴ ᱠᱚ ᱱᱟᱦᱟᱜ ᱛᱟᱵᱚᱱ, ᱵᱟᱝᱠᱷᱟᱱ ᱚᱠᱚᱭ ᱢᱮᱱᱮᱡᱟᱨ ᱠᱚᱠᱚ ᱥᱮᱴᱮᱨ ᱟᱠᱟᱱᱟ, ᱚᱱᱟ ᱨᱮᱱᱟᱜ ᱮᱠᱥᱯᱤᱨᱤᱭᱮᱱᱥ ᱢᱟ ᱵᱷᱟᱹᱜᱤ ᱞᱮᱠᱟ ᱠᱚ ᱵᱟᱰᱟᱭ ᱟᱠᱟᱫᱼᱟ᱾ ᱛᱚ ᱚᱱᱟ ᱵᱷᱤᱛᱨᱤ ᱨᱮ ᱟᱞᱮ ᱦᱚᱸ ᱡᱮᱦᱮᱛᱩ ᱠᱟᱹᱢᱤ ᱠᱟᱛᱮ ᱵᱤᱵᱷᱤᱱᱱᱚ ᱥᱮᱬᱟ ᱥᱮᱬᱟ ᱚᱨᱜᱟᱱᱟᱭᱡᱮᱥᱚᱱ ᱨᱮ ᱠᱟᱹᱢᱤ ᱠᱟᱛᱮ ᱞᱮ ᱦᱮᱡ ᱟᱠᱟᱱᱟ, ᱡᱟᱛᱨᱟ ᱡᱚᱜᱚᱛ ᱨᱮᱫᱚ ᱞᱮ ᱱᱟᱣᱟ ᱜᱮ ᱨᱮᱦᱚᱸ, ᱟᱨ ᱯᱟᱛᱟᱞ ᱵᱟᱹᱲᱤ ᱛᱮ ᱞᱟᱹᱣᱲᱤᱭᱟᱹ ᱫᱚᱨᱭᱟ ᱡᱚᱠᱷᱟ ᱠᱮᱫ ᱞᱮᱠᱟ ᱟᱞᱮ ᱦᱚᱸ ᱱᱟᱥᱮ ᱱᱟᱥᱮ ᱱᱚᱣᱟ ᱡᱟᱛᱨᱟ ᱡᱚᱜᱚᱛ ᱨᱮᱞᱮ ᱡᱚᱠᱷᱟ ᱟᱹᱪᱩᱨ ᱠᱮᱜᱼᱟ᱾ ᱟᱫᱚ ᱟᱹᱰᱤ ᱜᱟᱱ ᱠᱟᱨᱚᱱ ᱩᱛᱟᱹᱨ ᱢᱮᱱᱟᱜᱼᱟ᱾ ᱟᱨ ᱵᱤᱥᱮᱥ ᱠᱚᱨᱮ ᱡᱩᱫᱤ ᱢᱮᱱᱮᱡᱟᱨ ᱵᱚᱭᱦᱟ ᱠᱚ ᱱᱚᱰᱮ ᱡᱟᱦᱟᱸᱭ ᱯᱮ ᱛᱟᱦᱮᱸ ᱠᱚᱜᱼᱟ ᱯᱮ, ᱵᱟᱰᱟᱭ ᱟᱠᱟᱜᱼᱟ, ᱠᱤᱪᱷᱩ ᱡᱟᱭᱜᱟ ᱢᱮᱱᱮᱡᱟᱨ ᱠᱚᱣᱟᱜ ᱠᱤᱪᱷᱩ ᱯᱨᱚᱵᱞᱮᱢ ᱛᱟᱦᱮᱱ ᱠᱟᱱᱟ, ᱟᱨ ᱢᱟᱹᱞᱤᱠ ᱠᱚᱣᱟᱜ ᱦᱚᱸ ᱢᱮᱱᱮᱡᱢᱮᱱᱴ ᱨᱮ ᱠᱤᱪᱷᱩ ᱛᱨᱩᱴᱤ ᱛᱟᱦᱮᱱ ᱠᱟᱱᱟ᱾ ᱟᱨ ᱡᱟᱦᱟᱸ ᱯᱷᱚᱞᱚ ᱨᱮ ᱴᱷᱤᱠ ᱥᱚᱢᱚᱭ ᱨᱮ ᱜᱤᱫᱽᱨᱟᱹ ᱠᱚ ᱯᱩᱭᱥᱟᱹ ᱵᱟᱠᱚ ᱧᱟᱢ ᱫᱟᱲᱮᱭᱟᱜ ᱠᱟᱱᱟ, ᱵᱟᱠᱚ ᱮᱢ ᱫᱟᱲᱮᱭᱟᱠᱚ ᱠᱟᱱᱟ, ᱡᱟᱦᱟᱱᱟᱜ ᱜᱮ ᱠᱟᱨᱚᱱ ᱠᱷᱟᱹᱛᱤᱨ, ᱠᱤᱱᱛᱩ ᱠᱚᱢᱤᱴᱢᱮᱱᱴ ᱴᱷᱤᱠ ᱵᱟᱝ ᱛᱟᱦᱮᱱ ᱠᱟᱱᱟ᱾ ᱢᱟᱹᱞᱤᱠ ᱠᱚ ᱟᱨ ᱟᱨᱴᱤᱥᱴ ᱠᱚ ᱟᱨ ᱰᱮᱱᱥᱚᱨ ᱠᱚᱦᱚᱸ, ᱰᱮᱱᱥᱚᱨ ᱠᱚᱢᱟ ᱚᱱᱟ ᱵᱷᱤᱛᱨᱤ ᱨᱮᱠᱚ ᱦᱤᱡᱩᱜ ᱠᱟᱱᱟ, ᱠᱚᱢᱤᱴᱢᱮᱱᱴ ᱴᱷᱤᱠ ᱵᱟᱝ ᱛᱟᱦᱮᱱ ᱠᱟᱱᱟ, ᱡᱟᱦᱟᱸ ᱯᱷᱚᱞᱚ ᱨᱮ ᱡᱚᱛᱚ ᱦᱚᱲ ᱴᱷᱮᱱ ᱠᱤᱪᱷᱩ ᱠᱤᱪᱷᱩ ᱛᱨᱩᱴᱤ ᱛᱟᱦᱮᱱ ᱠᱟᱱ ᱜᱮᱭᱟ᱾ ᱛᱚ ᱚᱱᱟ ᱠᱚ ᱥᱩᱫᱷᱟᱹᱨ ᱞᱟᱹᱜᱤᱫ ᱡᱚᱛᱚ ᱦᱚᱲ ᱴᱷᱮᱱ ᱞᱤᱧ ᱱᱮᱦᱚᱨᱟ ᱡᱮ ᱟᱨᱴᱤᱥᱴ ᱠᱚᱦᱚᱸ, ᱢᱮᱱᱮᱡᱟᱨ ᱠᱚ ᱟᱨ ᱢᱟᱹᱞᱤᱠ ᱠᱚᱫᱚ, ᱢᱟᱹᱞᱤᱠ ᱠᱚ ᱵᱟᱧᱪᱟᱣ ᱠᱚ ᱛᱟᱵᱚᱱ ᱯᱮ᱾ ᱟᱨ ᱢᱟᱹᱞᱤᱠ ᱡᱩᱫᱤ ᱵᱟᱠᱚ ᱵᱟᱧᱪᱟᱜᱼᱟ, ᱮᱱᱠᱷᱟᱱ ᱫᱚ ᱡᱟᱛᱨᱟ ᱯᱟᱨᱴᱤ ᱵᱟᱝ ᱛᱟᱦᱮᱱᱟ᱾ ᱟᱨ ᱡᱚᱛᱚ ᱯᱟᱨᱴᱤ ᱜᱮ ᱵᱚᱱ ᱵᱟᱰᱟᱭ ᱜᱮᱭᱟ, ᱤᱧ ᱦᱮᱡ ᱠᱟᱛᱮᱧ ᱡᱟᱦᱟᱸᱧ ᱵᱟᱰᱟᱭ ᱠᱮᱜᱼᱟ, ᱴᱚᱯ ᱛᱮ ᱪᱟᱞᱟᱣᱮᱱᱟ ᱵᱟᱵᱟ ᱜᱚᱡᱮᱥᱚᱨ ᱢᱤᱫ ᱥᱮᱨᱢᱟ, ᱛᱟᱯᱚᱨᱮ ᱛᱤᱞᱠᱟᱹ ᱵᱟᱵᱟ ᱦᱚᱸ, ᱛᱟᱯᱚᱨᱮ ᱦᱟᱭ ᱵᱟᱡᱮᱴ ᱛᱮ ᱱᱤᱛᱚᱜ ᱡᱟᱦᱟᱸᱭ ᱵᱚᱭᱦᱟ ᱠᱚᱠᱚ ᱚᱰᱚᱠ ᱟᱠᱟᱱᱟ, ᱱᱮᱥ ᱜᱮ ᱯᱟᱞᱮᱱ ᱦᱟᱭ ᱵᱟᱡᱮᱴ ᱵᱟᱞᱟ ᱯᱮᱭᱟ ᱯᱟᱨᱴᱤ ᱠᱚ ᱚᱰᱚᱠ ᱟᱠᱟᱱᱟ ᱱᱟᱜ ᱟᱞᱮᱭᱟᱜ ᱵᱟᱰᱟᱭ ᱛᱮ, ᱡᱮ ᱚᱱᱟ ᱵᱷᱤᱛᱨᱤ ᱨᱮ ᱯᱟᱨᱵᱚᱛᱤ ᱜᱟᱭᱟᱱ ᱢᱚᱦᱚᱞᱟᱜ ᱫᱩᱠ ᱢᱟᱯᱮ ᱵᱟᱰᱟᱭ ᱟᱠᱟᱫ ᱜᱮ ᱯᱟᱞᱮ ᱡᱚᱛᱚ ᱦᱚᱲ᱾ ᱟᱨ ᱚᱠᱟ ᱞᱮᱠᱟᱱ ᱚᱵᱚᱥᱛᱟ ᱨᱮ ᱢᱮᱱᱟᱭᱟ ᱵᱟᱝ ᱵᱟᱰᱟᱭᱚᱜ ᱠᱟᱱᱟ᱾ ᱛᱮᱦᱮᱧ ᱫᱷᱟᱹᱵᱤᱡ 28 ᱛᱟᱹᱨᱤᱠᱷ ᱵᱷᱟᱸᱰᱟᱱ ᱢᱮᱱᱟᱜᱼᱟ, ᱚᱱᱟ ᱯᱚᱨᱮ ᱜᱮ ᱵᱟᱰᱟᱭᱚᱜᱼᱟ᱾ ᱛᱮᱦᱮᱧ ᱡᱟᱦᱟᱸ ᱧᱮᱞᱚᱜᱚᱜ ᱠᱟᱱ ᱛᱟᱦᱮᱸᱫ, ᱨᱟᱢᱨᱟᱡᱽ ᱦᱟᱭ ᱵᱟᱡᱮᱴ ᱛᱮ ᱚᱰᱚᱠ ᱟᱠᱟᱱ ᱛᱟᱦᱮᱸᱫ, ᱟᱫᱚ ᱟᱠᱚᱭᱤᱡ ᱢᱮᱱᱮᱡᱟᱨ ᱜᱮ ᱯᱟᱞᱮ ᱨᱚᱵᱤᱱᱫᱨᱚ ᱥᱮ ᱪᱤᱞᱤ ᱛᱟᱦᱮᱸ ᱠᱟᱱᱟ? ᱨᱚᱵᱤᱱᱫᱨᱚ᱾ ᱡᱮᱦᱮᱛᱩ ᱤᱭᱩᱴᱩᱵᱽ ᱨᱮᱠᱤᱱ ᱫᱮᱠᱷᱟᱣᱮᱫ ᱛᱟᱦᱮᱸᱫ, ᱟᱫᱚ ᱤᱧ ᱢᱚᱱᱮ ᱛᱮᱫᱚᱧ ᱠᱚᱢᱮᱱᱴ ᱠᱤᱱᱟ ᱢᱮᱱᱛᱮ, ᱟᱫᱚ ᱟᱨᱦᱚᱸᱧ ᱢᱮᱱᱟ ᱦᱟᱯᱮ ᱧᱮᱞ ᱞᱮᱠᱚ ᱜᱮᱵᱚᱱ᱾ ᱛᱮᱦᱮᱧ ᱚᱠᱚᱭ ᱦᱚᱸ ᱩᱱᱠᱩ ᱵᱟᱠᱚ ᱪᱤᱥᱴᱟᱹ ᱫᱟᱲᱮᱭᱟᱠᱚᱣᱟ᱾ ᱟᱫᱚ ᱛᱷᱟᱨᱰ ᱤᱭᱟᱨ, ᱯᱷᱳᱨᱛᱷ ᱤᱭᱟᱨ ᱯᱚᱨᱮ ᱵᱟᱰᱟᱭᱚᱜᱼᱟ ᱡᱮ ᱯᱟᱨᱴᱤ ᱵᱟᱧᱪᱟᱣᱚᱜᱼᱟ ᱥᱮ ᱵᱟᱭ ᱵᱟᱧᱪᱟᱣᱚᱜᱼᱟ᱾ ᱱᱤᱛ ᱫᱷᱟᱹᱵᱤᱡ ᱚᱠᱚᱭ ᱯᱟᱨᱴᱤ ᱦᱚᱸ ᱴᱷᱤᱠ ᱛᱮ ᱵᱟᱹᱱᱩᱜ ᱠᱚᱣᱟ᱾ ᱱᱮᱥᱟᱜ ᱟᱯᱮ ᱟᱨᱴᱤᱥᱴ ᱠᱚᱯᱮ ᱵᱟᱰᱟᱭ ᱜᱮᱭᱟ, ᱢᱟᱱᱮ ᱛᱤᱞᱠᱟᱹ ᱵᱟᱵᱟ ᱦᱩᱭᱩᱜ, ᱪᱟᱦᱮ ᱟᱵᱚ ᱡᱚᱛᱚ ᱠᱷᱚᱱ ᱥᱤᱱᱤᱭᱚᱨ ᱡᱟᱨᱯᱟ ᱵᱞᱚᱠ ᱛᱮᱦᱮᱧ 50 ᱵᱚᱨᱥᱚ ᱯᱟᱨᱚᱢ ᱠᱟᱛᱮ ᱟᱨᱦᱚᱸ ᱡᱟᱛᱨᱟᱭᱮᱫᱼᱟ, ᱩᱱᱤ ᱦᱚᱸ ᱚᱵᱚᱥᱛᱷᱟ ᱦᱟᱱᱛᱮ ᱱᱟᱛᱮ ᱟᱠᱟᱱᱟ᱾ ᱵᱟᱵᱟ ᱜᱚᱡᱮᱥᱚᱨᱟᱜ ᱚᱵᱚᱥᱛᱷᱟ ᱦᱚᱸ ᱡᱚᱛᱚ ᱦᱚᱲ ᱵᱚᱱ ᱵᱟᱰᱟᱭᱮᱫ ᱜᱮᱭᱟ, ᱠᱷᱚᱵᱚᱨ ᱵᱚᱱ ᱵᱟᱰᱟᱭᱮᱫ ᱜᱮᱭᱟ᱾ ᱟᱫᱚ ᱱᱚᱜᱼᱚ ᱱᱚᱝᱠᱟ ᱦᱩᱭᱩᱜ ᱠᱟᱱᱟ᱾ ᱟᱫᱚ ᱚᱱᱟ ᱠᱚ ᱟᱯᱮᱭᱟᱜ ᱡᱚᱛᱚ ᱦᱚᱲᱟᱜ ᱵᱩᱡᱷᱟᱹᱣ ᱢᱟ ᱵᱷᱟᱹᱜᱤ ᱛᱟᱦᱮᱱ ᱢᱟ, ᱢᱟᱹᱞᱤᱠ ᱠᱚ, ᱢᱮᱱᱮᱡᱟᱨ ᱠᱚ, ᱚᱱᱟ ᱥᱟᱶᱛᱮ ᱟᱨᱴᱤᱥᱴ ᱠᱚᱦᱚᱸ ᱜᱚᱲᱚ ᱥᱚᱯᱚᱦᱚᱫ ᱮᱠᱟᱞ ᱫᱚᱨᱠᱟᱨ ᱠᱟᱱᱟ, ᱟᱨ ᱵᱟᱝᱠᱷᱟᱱ ᱫᱚ ᱡᱟᱛᱨᱟ ᱯᱟᱨᱴᱤ ᱵᱟᱧᱪᱟᱣ ᱢᱩᱥᱠᱤᱞ ᱜᱮᱭᱟ᱾ ᱟᱨ ᱵᱮᱥᱤ ᱪᱮᱫ ᱞᱤᱧ ᱞᱟᱹᱭᱟ, ᱟᱯᱮ ᱠᱚᱢᱟ ᱵᱟᱰᱟᱭ ᱜᱮᱭᱟ᱾ ᱟᱨ ᱰᱷᱮᱨ ᱫᱚ ᱟᱹᱞᱤᱧ ᱵᱟᱹᱞᱤᱧ ᱵᱟᱰᱟᱭ ᱨᱮᱦᱚᱸ, ᱟᱫᱚ ᱡᱮᱦᱮᱛᱩ ᱵᱚᱦᱚᱜ ᱛᱟᱹᱞᱤᱧ ᱯᱟᱠᱚᱲ ᱜᱮᱭᱟ, ᱚᱱᱟᱛᱮ ᱟᱫᱚ ᱡᱟᱛᱨᱟ ᱵᱤᱥᱚᱭ ᱛᱮ ᱡᱩᱫᱤ ᱵᱟᱝ ᱵᱟᱰᱟᱭᱟ ᱟᱞᱮ ᱞᱮᱠᱟᱱ ᱢᱟᱹᱞᱤᱠ ᱠᱚ ᱛᱤᱸᱜᱩᱱ ᱠᱟᱱᱟ, ᱮᱱᱠᱷᱟᱱ ᱚᱸᱰᱮ ᱦᱚᱸ ᱟᱹᱰᱤᱜᱟᱱ ᱦᱩᱡᱩᱜᱚᱜ ᱨᱮᱭᱟᱜ ᱚᱵᱚᱥᱛᱷᱟ ᱛᱟᱦᱮᱱ ᱠᱟᱱᱟ᱾ ᱟᱫᱚ ᱚᱱᱟ ᱦᱟᱭ ᱵᱟᱡᱮᱴ ᱦᱟᱭ ᱵᱟᱡᱮᱴ, ᱠᱟᱨᱚᱱ ᱱᱤᱭᱟᱹ ᱜᱮ ᱢᱤᱫᱴᱟᱝ ᱮᱠᱡᱟᱢᱯᱚᱞ ᱤᱧ ᱢᱮᱱᱟ, ᱛᱮᱦᱮᱧ ᱥᱟᱱᱛᱟᱲ ᱥᱳᱥᱟᱭᱴᱤ ᱨᱮ ᱟᱵᱚ ᱫᱚᱵᱚᱱ ᱧᱮᱞᱮᱜᱼᱟ 30% ᱦᱚᱲ, ᱟᱨ ᱫᱤᱠᱩᱣᱟᱜ ᱧᱮᱞᱛᱮ ᱟᱵᱚ ᱵᱚᱱ ᱢᱮᱱᱟ ᱚᱸᱰᱮ ᱫᱚ 100% ᱦᱚᱲ ᱠᱚ ᱧᱮᱞᱮᱜᱼᱟ᱾ ᱫᱤᱠᱩᱣᱟᱜ ᱴᱤᱠᱤᱴ ᱟᱹᱠᱷᱨᱤᱧᱚᱜ ᱠᱟᱱᱟ 300 ᱴᱟᱠᱟ ᱛᱮ, ᱟᱵᱚᱣᱟᱜ ᱴᱤᱠᱤᱴ ᱟᱹᱠᱷᱨᱤᱧᱚᱜ ᱠᱟᱱᱟ 100 ᱴᱟᱠᱟ, 80 ᱴᱟᱠᱟ ᱛᱮ᱾ ᱢᱟᱹᱞᱤᱠᱮ ᱵᱟᱧᱪᱟᱣᱟ ᱪᱮᱫ ᱞᱮᱠᱟ? ᱚᱠᱟ ᱠᱷᱚᱱ ᱯᱩᱭᱥᱟᱹᱭ ᱟᱹᱜᱩ ᱟᱯᱮᱭᱟ? ᱚᱱᱟᱛᱮ ᱡᱚᱛᱚ ᱦᱚᱲ ᱢᱟᱭᱤᱱᱰ ᱢᱮᱠᱚᱯ ᱠᱟᱛᱮ ᱛᱟᱦᱮᱱ ᱛᱟᱵᱚᱱ ᱯᱮ᱾ ᱢᱤᱫᱴᱟᱝ ᱡᱮᱦᱮᱛᱩ ᱯᱞᱟᱴᱯᱷᱚᱨᱢ ᱞᱮ ᱮᱢᱟ ᱯᱮ ᱠᱟᱱᱟ, ᱟᱨ ᱟᱯᱮᱭᱟᱜ ᱠᱚᱲᱟ ᱯᱨᱚᱫᱚᱨᱥᱚᱱ ᱛᱟᱵᱚᱱ ᱯᱮ᱾ ᱡᱤᱱᱛᱤ ᱠᱚ ᱢᱮᱱ ᱟᱠᱟᱫ ᱡᱮ ᱵᱤᱨ ᱢᱟᱹᱞᱤ ᱵᱟᱠᱚ ᱵᱟᱦᱟᱭᱮᱫ ᱛᱮ ᱵᱤᱨ ᱫᱟᱨᱮ ᱨᱮᱜᱮ ᱜᱚᱥᱚ ᱜᱤᱰᱤᱜ ᱠᱟᱱᱟ᱾ ᱟᱯᱮᱭᱟᱜ ᱠᱚᱲᱟ ᱥᱚᱝᱥᱠᱨᱤᱛᱤ ᱦᱚᱸ ᱚᱱᱠᱟ ᱜᱮ ᱟᱯᱮ ᱴᱷᱮᱱ ᱜᱚᱥᱚ ᱜᱤᱰᱤᱜ ᱠᱟᱱ ᱛᱟᱦᱮᱸᱫ᱾ ᱟᱞᱮ ᱞᱮ ᱪᱮᱥᱴᱟᱭᱮᱫᱼᱟ ᱡᱮ ᱢᱤᱫᱴᱤᱡ ᱯᱞᱟᱴᱯᱷᱚᱨᱢ ᱞᱮ ᱮᱢᱟ ᱯᱮ ᱠᱟᱱᱟ, ᱵᱟᱨ ᱯᱩᱭᱥᱟᱹ ᱟᱯᱮ ᱯᱤᱪᱷᱞᱟᱹ ᱨᱮᱞᱮ ᱠᱷᱚᱨᱚᱪᱮᱜᱼᱟ, ᱚᱱᱟ ᱯᱷᱟᱱᱰᱤᱝ ᱡᱤᱱᱛᱤ ᱟᱞᱚ ᱨᱟᱹᱯᱩᱫᱚᱜ ᱢᱟ, ᱟᱨ ᱚᱱᱟ ᱯᱷᱟᱱᱰ ᱟᱯᱮ ᱵᱟᱧᱪᱟᱣ ᱫᱚᱦᱚᱭ ᱞᱟᱹᱜᱤᱫ ᱠᱩᱨᱩᱢᱩᱴᱩᱭ ᱛᱟᱵᱚᱱ ᱯᱮ ᱡᱚᱛᱚ ᱦᱚᱲ᱾ ᱟᱨ ᱪᱮᱫ ᱤᱧ ᱢᱮᱱᱟ, ᱤᱱᱟᱹᱜᱮ ᱢᱮᱱ ᱠᱟᱛᱮ ᱢᱟ ᱛᱚᱵᱮ ᱡᱚᱛᱚ ᱦᱚᱲ ᱠᱚᱴᱷᱮᱱ ᱡᱩᱫᱤ ᱵᱷᱩᱞ ᱠᱚ ᱟᱨ ᱤᱠᱟᱹ ᱞᱤᱧ ᱠᱷᱚᱡᱚᱜ ᱠᱟᱱᱟ᱾ ᱡᱚᱭᱚᱱᱛᱚ ᱥᱟᱨ ᱛᱟᱹᱠᱤᱱ ᱫᱚ ᱟᱵᱚᱨᱮᱱ ᱱᱟᱦᱟᱜ ᱚᱯᱮᱨᱟ ᱨᱮᱱ ᱡᱟᱦᱟᱸᱭ ᱜᱮ ᱰᱮᱱᱥᱚᱨ ᱠᱚᱲᱟ ᱠᱩᱲᱤ ᱠᱚ ᱡᱷᱚᱛᱚ ᱱᱟᱦᱟᱜ ᱪᱚᱠᱞᱮᱴ ᱠᱤᱱ ᱦᱟᱹᱴᱤᱧ ᱟᱠᱚ ᱠᱟᱱ ᱛᱟᱵᱚᱱᱟ ᱱᱟᱦᱟᱜ᱾ ᱡᱮᱦᱮᱛᱩ ᱟᱹᱰᱤ ᱫᱤᱱ ᱯᱚᱨᱮ ᱠᱤᱱ ᱦᱮᱡ ᱟᱠᱟᱱᱟ, ᱩᱱᱠᱩᱣᱟᱜ ᱢᱚᱱᱮ ᱠᱩᱥᱤ ᱨᱟᱹᱥᱠᱟᱹ ᱦᱚᱪᱚᱭ ᱞᱟᱹᱜᱤᱫ ᱛᱮ ᱱᱟᱦᱟᱜ ᱪᱚᱠᱞᱮᱴ ᱱᱟᱦᱟᱜ ᱠᱤᱱ ᱮᱢᱟ ᱠᱚ ᱠᱟᱱᱟ ᱱᱟᱦᱟᱜ᱾ ᱡᱷᱚᱛᱚ ᱜᱤᱫᱽᱨᱟᱹ ᱠᱤᱱ ᱦᱟᱹᱴᱤᱧ ᱟᱠᱚ ᱠᱟᱱᱟ ᱱᱟᱦᱟᱜ᱾ ᱩᱱᱠᱩ ᱠᱚ ᱢᱮᱱ ᱫᱟᱲᱮᱭᱟᱠᱚ ᱠᱟᱱᱟ᱾ ᱤᱱᱟᱹᱜᱮ ᱡᱚᱭᱚᱱᱛᱚ ᱢᱟᱥᱴᱟᱨ ᱟᱹᱰᱤ ᱥᱟᱨᱦᱟᱣ ᱠᱟᱱᱟ᱾ ᱡᱟᱦᱳ, ᱢᱟᱱᱮ ᱛᱮᱦᱮᱧ ᱱᱚᱣᱟ ᱱᱟᱦᱟᱜ ᱚᱯᱮᱨᱟ ᱦᱮᱡ ᱠᱟᱛᱮ ᱱᱩᱱᱟᱹᱜ ᱠᱩᱥᱤ ᱞᱤᱧ ᱵᱩᱡᱷᱟᱹᱣᱮᱫ ᱛᱮᱦᱮᱧ ᱩᱱᱠᱩ ᱰᱮᱱᱥᱚᱨ ᱜᱤᱫᱽᱨᱟᱹ ᱠᱚ, ᱢᱟᱱᱮ ᱱᱚᱰᱮ ᱠᱷᱚᱱ ᱯᱮ ᱵᱟᱲᱟᱭ ᱫᱟᱲᱮᱭᱟᱜ ᱠᱟᱱᱟ, ᱟᱵᱚ ᱡᱚᱭᱚᱱᱛᱚ ᱥᱟᱨ ᱛᱟᱹᱠᱤᱱ ᱜᱤᱫᱽᱨᱟᱹ ᱯᱨᱚᱛᱤ ᱛᱤᱱᱟᱹᱝ ᱨᱟᱹᱥᱠᱟᱹ, ᱠᱩᱥᱤ ᱨᱟᱹᱥᱠᱟᱹ, ᱢᱟᱱᱮ ᱫᱩᱞᱟᱹᱲ ᱢᱮᱱᱟᱜ ᱛᱟᱹᱠᱤᱱᱟ᱾ ᱢᱟᱱᱮ ᱡᱟᱦᱟᱸ ᱥᱮᱱ ᱵᱚᱱ ᱪᱟᱞᱟᱣ ᱞᱮᱱᱠᱷᱟᱱ ᱚᱲᱟᱜ ᱜᱤᱫᱽᱨᱟᱹ ᱵᱟᱠᱷᱨᱟ ᱚᱠᱟ ᱞᱮᱠᱟ ᱞᱟᱹᱰᱩ ᱵᱚᱱ ᱠᱤᱨᱤᱧ ᱤᱫᱤ ᱛᱮᱵᱚᱱ ᱵᱷᱩᱞᱟᱹᱣ ᱠᱚᱣᱟ, ᱚᱱᱠᱟ ᱜᱮ ᱥᱟᱨ, ᱟᱹᱞᱤᱧ, ᱥᱟᱨ, ᱵᱟᱹᱞᱤᱧ ᱧᱟᱢ ᱱᱤᱡᱚᱨ ᱜᱤᱫᱽᱨᱟᱹ ᱢᱚᱱᱮ ᱠᱟᱛᱮ ᱚᱱᱠᱟ ᱜᱮ ᱟᱹᱠᱤᱱ ᱟᱹᱵᱤᱱ ᱢᱟ ᱥᱟᱨ᱾ ᱛᱚ ᱟᱹᱞᱤᱧ ᱦᱚᱸᱠᱤᱱ ᱮᱢᱟᱦᱟᱫ ᱞᱤᱧᱟ ᱱᱚᱜᱼᱚᱭ᱾ ᱢᱟᱱᱮ ᱱᱤᱡᱚᱨ ᱜᱤᱫᱽᱨᱟᱹ ᱢᱚᱱᱮ ᱠᱟᱛᱮ ᱱᱟᱦᱟᱜ ᱪᱮᱫ ᱞᱮᱠᱟ ᱞᱟᱹᱰᱩ ᱠᱚᱢ ᱟᱹᱜᱩᱣᱟᱭᱟ, ᱚᱱᱠᱟ ᱜᱮ ᱡᱚᱭᱚᱱᱛᱚ ᱥᱟᱨ ᱛᱟᱹᱠᱤᱱ ᱱᱤᱡᱚᱨ ᱜᱤᱫᱽᱨᱟᱹ ᱢᱚᱱᱮ ᱠᱟᱛᱮ ᱱᱟᱦᱟᱜ ᱟᱵᱚ ᱱᱟᱦᱟᱜ ᱚᱯᱮᱨᱟ ᱨᱮᱱ ᱡᱟᱦᱟᱸᱭ ᱜᱮ ᱰᱮᱱᱥᱚᱨ ᱵᱚᱭᱦᱟ ᱠᱚ ᱟᱨ ᱢᱤᱥᱤ ᱠᱚ ᱡᱚᱛᱚ ᱱᱟᱦᱟᱜ ᱪᱚᱠᱞᱮᱴ ᱠᱚᱠᱤᱱ ᱟᱹᱜᱩᱣᱟᱜ ᱠᱚᱣᱟ, ᱡᱮ ᱡᱤᱢᱛᱤ ᱢᱚᱱᱮ ᱠᱚ ᱟᱞᱚ ᱟᱹᱲᱤᱥᱚᱜ ᱛᱟᱠᱚ ᱢᱟ᱾ ᱛᱚ ᱱᱚᱣᱟ ᱥᱤᱱ ᱧᱮᱞ ᱠᱟᱛᱮ, ᱡᱚᱭᱚᱱᱛᱚ ᱥᱟᱨ ᱛᱟᱹᱠᱤᱱᱟᱜ ᱥᱤᱱ ᱧᱮᱞ ᱠᱟᱛᱮ ᱟᱹᱰᱤ ᱨᱟᱹᱥᱠᱟᱹ ᱢᱚᱱᱮᱨᱮ ᱠᱩᱥᱤ ᱞᱤᱧ ᱵᱩᱡᱷᱟᱹᱣ ᱠᱮᱜᱼᱟ᱾ ᱛᱚ ᱜᱤᱫᱽᱨᱟᱹ ᱯᱨᱚᱛᱤ ᱫᱚ ᱟᱨᱦᱚᱸ ᱱᱚᱝᱠᱟ ᱜᱮ ᱟᱹᱠᱤᱱᱟᱜ ᱫᱩᱞᱟᱹᱲ ᱛᱟᱦᱮᱱ ᱢᱟ ᱟᱨ ᱱᱚᱝᱠᱟ ᱜᱮ ᱪᱮᱛᱟᱱ ᱥᱮᱱ ᱠᱤᱱ ᱨᱟᱠᱟᱵ ᱤᱫᱤᱜ ᱛᱟᱵᱚᱱ ᱢᱟ᱾ ᱥᱟᱱᱟᱢ ᱠᱚ ᱧᱮᱞ ᱠᱮᱫ ᱛᱟᱵᱚᱱᱟ ᱯᱮ ᱚᱠᱟ ᱞᱮᱠᱟ ᱱᱟᱦᱟᱜ ᱟᱵᱚ ᱮᱥ ᱠᱮ ᱠᱨᱤᱭᱮᱥᱚᱱ ᱱᱤᱭᱩ ᱫᱷᱟᱢᱟᱠᱟ ᱱᱟᱦᱟᱜ ᱚᱯᱮᱨᱟ ᱨᱮ ᱠᱚ ᱡᱚᱭᱚᱱᱛᱚ ᱥᱟᱨ ᱟᱨ ᱵᱟᱵᱟ ᱢᱩᱱᱤ ᱨᱩᱥᱤ ᱚᱯᱮᱨᱟ ᱨᱤᱱ ᱢᱮᱱᱮᱡᱟᱨ ᱠᱚ ᱥᱮᱴᱮᱨ ᱠᱟᱛᱮ ᱠᱚ ᱞᱟᱹᱭ ᱠᱮᱫ ᱛᱟᱵᱚᱱᱟ, ᱟᱸᱡᱚᱢ ᱠᱮᱜᱼᱟ ᱯᱮ᱾ ᱛᱚ ᱡᱟᱛᱨᱟ ᱤᱫᱤ ᱠᱟᱛᱮ ᱪᱮᱫ ᱞᱮᱠᱟ ᱢᱟᱱᱮ ᱟᱠᱚᱣᱟᱜ ᱮᱠᱥᱯᱤᱨᱤᱭᱮᱱᱥ ᱚᱱᱟ ᱠᱚ ᱞᱟᱹᱭ ᱠᱮᱫ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾